ᱤᱥᱥᱚᱨᱮ ᱥᱟᱨᱦᱟᱣ ᱠᱚᱜ ᱢᱟ, ᱩᱱᱤ ᱫᱚ ᱟᱭᱟᱜ ᱫᱩᱞᱟᱹᱲ, ᱟᱭᱟᱜ ᱫᱟᱭᱟ ᱟᱵᱚ ᱪᱮᱛᱟᱱ ᱨᱮᱭ ᱥᱚᱫᱚᱨ ᱠᱟᱜᱼᱟ᱾ ᱟᱨ ᱱᱚᱜᱼᱚᱭ ᱟᱭᱟᱜ ᱠᱟᱛᱷᱟ ᱟᱸᱡᱚᱢ ᱞᱟᱹᱜᱤᱫ ᱛᱮᱦᱮᱧ ᱢᱚᱡᱽ ᱟᱹᱛ ᱟᱨ ᱚᱠᱛᱮ ᱟᱵᱚ ᱵᱚᱱ ᱧᱟᱢ ᱠᱟᱜᱼᱟ᱾ ᱟᱫᱚ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱫᱚᱭ ᱫᱚᱦᱚ ᱡᱚᱜᱟᱣ ᱠᱟᱜ ᱵᱚᱱᱟ ᱟᱨ ᱟᱭᱟᱜ ᱠᱟᱛᱷᱟ ᱟᱸᱡᱚᱢ ᱞᱟᱹᱜᱤᱫ ᱢᱤᱫᱴᱮᱱ ᱢᱚᱡᱽ ᱟᱹᱛ ᱟᱨ ᱚᱠᱛᱮ ᱮᱢ ᱠᱟᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱵᱟᱢ ᱞᱟᱭᱤᱠ ᱠᱟᱜᱼᱟ, ᱵᱟᱢ ᱥᱮᱭᱟᱨ ᱠᱟᱜᱼᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱱᱚᱣᱟ ᱤᱥᱥᱚᱨᱟᱜ ᱠᱟᱛᱷᱟ ᱟᱸᱡᱚᱢ ᱠᱟᱛᱮ ᱱᱚᱣᱟ ᱵᱷᱤᱰᱤᱭᱳ ᱥᱮᱭᱟᱨ ᱢᱮ ᱟᱨ ᱥᱟᱵᱥᱠᱨᱟᱭᱤᱵ ᱠᱟᱜ ᱢᱮ ᱟᱨ ᱞᱟᱭᱤᱠ ᱢᱮ, ᱟᱨ ᱚᱱᱠᱟ ᱞᱮᱠᱟᱛᱮ ᱟᱢᱟᱜ ᱥᱮᱣᱟ ᱥᱟᱨᱦᱟᱣ ᱤᱥᱥᱚᱨ ᱞᱟᱹᱜᱤᱫ ᱛᱮ ᱟᱨ ᱤᱥᱥᱚᱨᱟᱜ ᱠᱟᱛᱷᱟ ᱯᱟᱥᱱᱟᱣ ᱞᱟᱹᱜᱤᱫ ᱛᱮ ᱟᱢ ᱦᱚᱸ ᱜᱚᱲᱚᱜ ᱢᱮ᱾ ᱟᱨ ᱚᱱᱠᱟ ᱞᱮᱠᱟᱛᱮ ᱢᱚᱦᱤᱢᱟ ᱦᱩᱭᱩᱜ ᱛᱟᱭ, ᱩᱱᱤᱭᱟᱜ ᱥᱟᱨᱦᱟᱣ ᱦᱩᱭᱩᱜ ᱛᱟᱭ, ᱩᱱᱤᱭᱟᱜ ᱠᱟᱛᱷᱟ ᱠᱚᱫᱚ ᱯᱟᱥᱱᱟᱜ ᱟᱨ ᱚᱱᱟ ᱨᱮᱱ ᱵᱷᱟᱹᱜᱤᱫᱟᱨ ᱟᱨ ᱚᱱᱟ ᱨᱮᱱ ᱵᱷᱚᱨ ᱟᱨ ᱥᱟᱹᱦᱟᱹᱭ ᱧᱟᱢᱤᱡ ᱟᱢ ᱦᱚᱸᱢ ᱦᱩᱭᱩᱜ᱾ ᱟᱫᱚ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮᱭᱟ ᱟᱨ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮᱠᱚ ᱫᱚᱦᱚᱭᱮᱫᱟ, ᱮᱠᱮᱱ ᱩᱱᱠᱩ ᱞᱟᱹᱜᱤᱫ ᱠᱟᱱᱟ᱾ ᱟᱫᱚ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱡᱩᱫᱤᱢ ᱧᱮᱞ ᱞᱮᱠᱷᱟᱡ ᱟᱹᱰᱤ ᱟᱭᱢᱟ ᱩᱛᱟᱹᱨ ᱪᱮᱫ ᱠᱚᱪᱚ ᱦᱩᱫᱤᱥ ᱦᱮᱡ ᱢᱟ, ᱚᱱᱟ ᱤᱭᱟᱹᱛᱮ ᱟᱞᱚᱢ ᱧᱮᱞᱟ᱾ ᱮᱛᱮᱧ ᱵᱟᱰᱟᱭ ᱦᱚᱪᱚ ᱵᱚᱱᱟ, ᱤᱥᱥᱚᱨᱟᱜ ᱫᱩᱞᱟᱹᱲ ᱫᱚ ᱡᱚᱛᱚ ᱞᱟᱹᱜᱤᱫ ᱠᱟᱱᱟ ᱟᱨ ᱤᱥᱥᱚᱨᱟᱜ ᱠᱟᱛᱷᱟ ᱫᱚ ᱡᱚᱛᱚ ᱞᱟᱹᱜᱤᱫ ᱠᱟᱱᱟ᱾ ᱚᱱᱟ ᱟᱸᱜᱚᱪ ᱢᱮ, ᱚᱱᱟ ᱢᱚᱱ ᱚᱱᱛᱚᱨ ᱨᱮ ᱫᱚᱦᱚ ᱡᱚᱝ ᱢᱮ ᱟᱨ ᱠᱚᱭ ᱡᱚᱝ ᱡᱤᱭᱚᱱ ᱠᱷᱮᱢᱟᱣ ᱢᱮ᱾ ᱩᱱᱤᱭᱟᱜ ᱠᱟᱛᱷᱟ, ᱩᱱᱤᱭᱟᱜ ᱥᱚᱱᱚᱛ ᱠᱟᱛᱷᱟ ᱠᱚ ᱟᱢᱟᱜ ᱢᱚᱱ ᱚᱱᱛᱚᱨ ᱨᱮ ᱫᱚᱦᱚ ᱡᱚᱝ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱫᱚ ᱠᱚᱭᱡᱚᱝ ᱴᱤᱢ ᱠᱟᱱᱟ᱾ ᱟᱨ ᱱᱚᱣᱟ ᱨᱮᱫᱚ 24 ᱜᱷᱚᱱᱴᱟ ᱠᱚᱭᱡᱚᱝ ᱦᱩᱭᱩᱜ ᱠᱟᱱᱟ᱾ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱥᱩᱨ ᱥᱟᱺᱜᱤᱧ ᱠᱷᱚᱱ ᱯᱮ ᱡᱚᱲᱟᱣ ᱠᱟᱱᱟ, ᱟᱯᱮᱭᱟᱜ ᱱᱮᱦᱚᱨ ᱠᱚᱯᱮ ᱫᱚᱦᱚ ᱠᱟᱜᱼᱟ᱾ ᱟᱯᱮ ᱡᱚᱛᱚ ᱠᱚᱧ ᱵᱟᱰᱟᱭ ᱦᱚᱪᱚᱭᱮᱫ ᱯᱮ ᱠᱟᱱᱟ, ᱟᱯᱮ ᱞᱟᱹᱜᱤᱫ ᱡᱟᱣ ᱜᱮ ᱫᱤᱱᱟᱹᱢ ᱜᱮᱞᱮ ᱠᱚᱭᱡᱚᱝ ᱫᱟ᱾ ᱚᱱᱟ ᱤᱭᱟᱹᱛᱮ ᱟᱯᱮ ᱴᱷᱮᱱ ᱱᱮᱦᱚᱨ ᱢᱮᱱᱟᱜᱼᱟ, ᱟᱯᱮ ᱦᱚᱸ ᱵᱤᱥᱣᱟᱹᱥ ᱨᱮ ᱛᱟᱦᱮᱱ ᱛᱟᱵᱚᱱ ᱯᱮ, ᱟᱯᱮ ᱦᱚᱸ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ, ᱯᱨᱚᱵᱷᱩᱣᱟᱜ ᱦᱚᱨ ᱛᱮ ᱛᱟᱲᱟᱢ ᱛᱟᱵᱚᱱ ᱯᱮ᱾ ᱟᱫᱚ ᱯᱨᱚᱵᱷᱩ ᱫᱚ ᱟᱯᱮᱭᱟᱜ ᱜᱷᱟᱨᱚᱸᱡᱽ ᱨᱮᱭᱟᱜ ᱢᱩᱥᱠᱤᱞ ᱠᱚᱭ ᱚᱪᱚᱜᱟ, ᱵᱷᱟᱵᱽᱱᱟ ᱪᱤᱱᱛᱟᱹ ᱠᱚᱭ ᱚᱪᱚᱜᱟ᱾ ᱚᱱᱟ ᱤᱭᱟᱹᱛᱮ ᱟᱯᱮ ᱴᱷᱮᱱ ᱱᱮᱦᱚᱨ ᱢᱮᱱᱟᱜᱼᱟ, ᱡᱟᱢᱟᱲ ᱠᱟᱛᱮ ᱛᱟᱦᱮᱱ ᱛᱟᱵᱚᱱ ᱯᱮ, ᱟᱞᱚᱯᱮ ᱰᱷᱤᱞᱤ ᱥᱤᱞᱤᱜ ᱛᱟᱵᱚᱱᱟ᱾ ᱟᱨ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ, ᱛᱚᱵᱮ ᱟᱢᱟᱜ ᱦᱚᱸ ᱜᱷᱟᱨᱚᱸᱡᱽ ᱨᱮᱭᱟᱜ ᱡᱟᱦᱟᱱᱟᱜ ᱜᱮ ᱢᱩᱥᱠᱤᱞ, ᱛᱟᱠᱞᱤᱯ, ᱵᱷᱟᱵᱽᱱᱟ, ᱪᱤᱱᱛᱟᱹ ᱡᱟᱦᱟᱱᱟᱜ ᱜᱮ ᱢᱮᱱᱟᱜ, ᱟᱨ ᱚᱱᱟ ᱠᱚᱛᱮᱢ ᱛᱚᱞ ᱡᱮᱵᱩᱱ ᱠᱟᱱᱟ, ᱚᱱᱟ ᱠᱚᱛᱮ ᱵᱷᱟᱵᱽᱱᱟ ᱥᱮᱫ ᱮᱢ ᱧᱩᱨᱩᱜ ᱠᱟᱱᱟ, ᱵᱷᱟᱵᱽᱱᱟ ᱨᱮᱭᱟᱜ, ᱫᱩᱠ ᱨᱮᱭᱟᱜ ᱫᱟᱞᱫᱟᱞ ᱥᱮᱫ ᱮᱢ ᱧᱩᱨᱩᱜ ᱠᱟᱱᱟ, ᱛᱚᱵᱮ ᱟᱢ ᱦᱚᱸ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱟᱵᱮᱱ ᱡᱩᱨᱤᱯᱟᱹᱨᱤ ᱟᱯᱮ ᱜᱷᱟᱨᱚᱸᱡᱽ ᱨᱮ ᱥᱩᱞᱦᱟ ᱠᱟᱛᱮ ᱟᱯᱮ ᱦᱚᱸᱯᱮ ᱡᱚᱲᱟᱣ ᱫᱟᱲᱮᱭᱟᱜᱼᱟ, ᱟᱯᱮᱭᱟᱜ ᱱᱮᱦᱚᱨ ᱯᱮ ᱫᱚᱦᱚ ᱫᱟᱲᱮᱭᱟᱜᱼᱟ᱾ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱠᱟᱛᱮ, ᱜᱟᱞᱢᱟᱨᱟᱣ ᱠᱟᱛᱮ, ᱪᱮᱫ ᱞᱮᱠᱟ ᱨᱮᱡᱤᱥᱴᱨᱮᱥᱚᱱ ᱦᱩᱭᱩᱜᱼᱟ ᱱᱚᱣᱟ ᱴᱤᱢ ᱨᱮ, ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱚᱱᱟ ᱠᱚ ᱯᱷᱳᱱ ᱨᱮ ᱯᱷᱳᱱ ᱠᱟᱛᱮ ᱠᱩᱞᱤ ᱵᱟᱰᱟᱭ ᱡᱚᱝ ᱯᱮ ᱟᱨ ᱟᱯᱮ ᱯᱮ ᱡᱚᱲᱟᱣ ᱫᱟᱲᱮᱭᱟᱜᱼᱟ᱾ ᱛᱚᱵᱮ ᱫᱮᱞᱟ, ᱛᱮᱦᱮᱧᱟᱜ ᱱᱚᱣᱟ ᱵᱷᱤᱰᱤᱭᱳ ᱨᱮᱭᱟᱜ ᱟᱥᱚᱞᱟᱜ ᱠᱟᱛᱷᱟ ᱵᱚᱱ ᱵᱟᱰᱟᱭᱟ, ᱚᱠᱟ ᱫᱚ ᱯᱨᱚᱵᱷᱩ ᱢᱤᱢᱤᱫ ᱢᱟᱹᱥᱤ ᱵᱚᱭᱦᱟ ᱢᱤᱥᱨᱟ ᱠᱚ, ᱚᱠᱚᱭ ᱫᱚ ᱟᱡ ᱠᱚ ᱥᱟᱨᱦᱟᱣ ᱫᱮ ᱠᱟᱱ, ᱚᱠᱚᱭ ᱫᱚ ᱟᱡ ᱠᱚ ᱯᱟᱸᱡᱟᱣ ᱠᱟᱫᱮ ᱛᱮᱦᱮᱧ, ᱩᱱᱠᱩ ᱠᱚᱴᱷᱮᱡ ᱢᱤᱫᱴᱮᱱ ᱦᱤᱥᱟᱹᱵ, ᱢᱮᱛᱟᱜ ᱢᱮ ᱯᱟᱸᱪ ᱨᱚᱠᱚᱢᱟᱜ ᱦᱤᱥᱟᱹᱵ ᱮ ᱠᱷᱚᱡᱚᱜᱼᱟ, ᱦᱤᱥᱟᱹᱵ ᱠᱤᱛᱟᱹᱵ ᱮ ᱠᱷᱚᱡᱚᱜᱼᱟ᱾ ᱟᱨ ᱩᱱᱤ ᱢᱟᱹᱥᱤ ᱵᱚᱭᱦᱟ ᱢᱤᱥᱨᱟ ᱫᱚ ᱮᱢᱚᱜ ᱦᱩᱭᱩᱜ ᱛᱟᱭᱟ᱾ ᱢᱮᱛᱟᱜ ᱢᱮ ᱟᱵᱚ ᱡᱚᱛᱚ ᱠᱚ ᱯᱨᱚᱵᱷᱩ ᱥᱟᱢᱟᱝ ᱨᱮ, ᱤᱥᱥᱚᱨ ᱥᱟᱢᱟᱝ ᱨᱮ ᱦᱤᱥᱟᱹᱵ ᱠᱤᱛᱟᱹᱵ ᱮᱢᱚᱜ ᱦᱩᱭᱩᱜ ᱛᱟᱵᱚᱱᱟ᱾ ᱱᱚᱣᱟ ᱵᱟᱵᱚᱛ ᱨᱮ ᱵᱟᱭᱵᱮᱞ ᱪᱮᱫ ᱮ ᱢᱮᱱᱫᱟ, ᱫᱮᱞᱟ ᱵᱚᱱ ᱪᱮᱫ ᱡᱚᱝᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢ ᱠᱮᱭᱟ ᱞᱩᱠ ᱮ ᱚᱞ ᱠᱟᱜ ᱵᱷᱟᱹᱜᱤ ᱥᱚᱢᱵᱟᱫ 16 ᱦᱟᱹᱴᱤᱧ ᱟᱨ ᱯᱟᱲᱦᱟᱣ ᱛᱮᱫ ᱫᱚ ᱫᱚᱥᱟᱨ ᱠᱟᱹᱞᱤ᱾ ᱚᱸᱰᱮ ᱚᱞ ᱠᱟᱱᱟ, ᱠᱷᱟᱱ ᱜᱮ ᱩᱱᱤ ᱦᱚᱦᱚ ᱟᱹᱜᱩ ᱠᱟᱛᱮᱭᱮ ᱢᱮᱛᱟ ᱫᱮᱭᱟ, ᱟᱢ ᱨᱮᱭᱟᱝ ᱤᱧ ᱟᱸᱡᱚᱢᱮᱫ ᱱᱚᱣᱟ ᱫᱚ ᱪᱮᱫ ᱠᱟᱱᱟ? ᱟᱢᱟᱜ ᱞᱚᱱᱵᱚᱱ ᱨᱮᱭᱟᱜ ᱦᱤᱥᱟᱹᱵ ᱮᱢᱚᱜ ᱢᱮ, ᱮᱱᱛᱮ ᱟᱨ ᱫᱚ ᱞᱚᱱᱵᱚᱱ ᱵᱟᱢ ᱛᱟᱦᱮᱸ ᱫᱟᱲᱮᱭᱟᱜᱼᱟ᱾ ᱢᱮᱱᱫᱟᱭ, ᱢᱤᱫᱴᱮᱱ ᱠᱤᱥᱟᱹᱬ ᱦᱚᱲᱮ ᱛᱟᱦᱮᱸ ᱠᱟᱱᱟ ᱟᱨ ᱩᱱᱤ ᱫᱚ ᱠᱟᱨᱵᱟᱨ ᱞᱟᱹᱜᱤᱫ ᱟᱡ ᱨᱮᱱ ᱜᱩᱞᱟᱢ ᱠᱚ, ᱢᱮᱛᱟᱜ ᱢᱮ, ᱯᱚᱭᱥᱟᱭ ᱮᱢᱟᱣᱟᱫ ᱠᱚ ᱛᱟᱦᱮᱸᱧᱟ᱾ ᱢᱤᱫᱴᱮᱱ ᱫᱚ 1000, ᱢᱤᱫᱴᱮᱱ ᱫᱚ 800 ᱟᱨ ᱢᱤᱫᱴᱮᱱ ᱫᱚ 500 ᱮᱢᱟᱣᱟᱫᱮᱭᱟ᱾ ᱟᱫᱚ ᱥᱚᱢᱚᱭ ᱟᱨ ᱚᱠᱛᱮ ᱟᱭᱢᱟ ᱫᱤᱱ ᱦᱩᱭᱱᱟ ᱟᱨ ᱟᱭᱢᱟ ᱫᱤᱱ ᱵᱟᱫ, ᱟᱭᱢᱟ ᱵᱚᱪᱷᱚᱨ ᱵᱟᱫ ᱮ ᱦᱮᱡ ᱮᱱᱟ ᱟᱨ ᱩᱱᱠᱩ ᱜᱩᱞᱟᱢ ᱠᱚᱭ ᱦᱚᱦᱚᱣᱟᱫ ᱠᱚᱣᱟ, ᱚᱠᱚᱭ ᱠᱚᱫᱚ ᱟᱭᱟᱜ ᱚᱱᱟ ᱯᱚᱭᱥᱟᱭ ᱮᱢᱟᱫ ᱠᱚ ᱛᱟᱦᱮᱸᱧᱟ ᱠᱟᱨᱵᱟᱨ ᱞᱟᱹᱜᱤᱫ, ᱠᱟᱢᱟᱣ ᱯᱮ ᱟᱨ ᱨᱳᱡᱽᱜᱟᱨ ᱡᱚᱝ ᱯᱮ ᱟᱨ ᱢᱚᱡᱽ ᱛᱮ ᱛᱟᱦᱮᱱ ᱯᱮ, ᱚᱱᱟᱭ ᱢᱮᱛᱟᱣᱟᱫ ᱠᱚ ᱛᱟᱦᱮᱸᱧᱟ, ᱚᱱᱟ ᱞᱟᱹᱜᱤᱫ ᱮᱢᱟᱣᱟᱫ ᱠᱚ ᱛᱟᱦᱮᱸᱧᱟ᱾ ᱟᱫᱚ ᱦᱚᱦᱚᱣᱟᱫ ᱠᱚᱣᱟ, ᱥᱚᱢᱚᱭ ᱟᱨ ᱚᱠᱛᱮ ᱛᱤᱭᱟᱹᱜ ᱮᱱᱟ ᱟᱨᱮ ᱦᱚᱦᱚᱣᱟᱫ ᱠᱚᱣᱟ᱾ ᱚᱠᱚᱭᱴᱟᱜ 1000 ᱮ ᱮᱢᱟᱣᱟᱫᱮ ᱛᱟᱦᱮᱸᱧᱟ, ᱩᱱᱤ ᱦᱚᱦᱚᱣᱟᱫᱮᱭᱟ ᱟᱨ ᱩᱱᱤ ᱫᱚᱭ ᱢᱮᱱ ᱠᱮᱫᱟ, ᱱᱚᱜᱼᱚᱭ ᱠᱤᱥᱟᱹᱬ, 1000 ᱮᱢ ᱮᱢᱟᱣᱟᱫᱤᱧ ᱛᱟᱦᱮᱸᱧᱟ, 1000 ᱠᱷᱚᱱ ᱱᱚᱜᱼᱚᱭ 2000 ᱤᱧ ᱠᱟᱢᱟᱣ ᱠᱟᱜᱼᱟ ᱟᱨ ᱟᱢᱟᱜ ᱯᱚᱭᱥᱟ ᱫᱚᱧ ᱰᱚᱵᱚᱞ ᱠᱮᱫᱟ ᱤᱧ᱾ ᱟᱫᱚᱭ ᱢᱮᱱᱫᱟ, ᱥᱟᱵᱟᱥ, ᱤᱥᱥᱚᱨ ᱜᱚᱲᱚ ᱟᱨᱮ ᱵᱷᱚᱨᱟᱢ ᱢᱟ᱾ ᱟᱨ ᱩᱱᱤ ᱦᱚᱸ ᱟᱹᱰᱤ ᱥᱟᱨᱦᱟᱣ ᱮ ᱢᱮᱛᱟᱣᱟᱫᱮᱭᱟ᱾ ᱫᱚᱥᱟᱨᱤᱡ ᱮ ᱦᱚᱦᱚᱣᱟᱫᱮᱭᱟ, 800 ᱴᱟᱠᱟᱭ ᱮᱢᱟᱣᱟᱫᱮ ᱛᱟᱦᱮᱸᱧᱟ ᱟᱨ ᱩᱱᱤ ᱦᱚᱸᱭ ᱢᱮᱱ ᱠᱮᱫᱟ, ᱱᱚᱜᱼᱚᱭ ᱠᱤᱥᱟᱹᱬ, ᱤᱧ ᱦᱚᱸ 800 ᱴᱟᱠᱟ ᱮᱢᱟᱣᱟᱫᱤᱧ ᱛᱟᱦᱮᱸᱧᱟ ᱟᱨ ᱱᱚᱜᱼᱚᱭ 1600 ᱴᱟᱠᱟᱧ ᱠᱟᱢᱟᱣ ᱠᱟᱜᱼᱟᱧ, ᱰᱚᱵᱚᱞ ᱠᱮᱫᱟ ᱱᱚᱣᱟ ᱯᱚᱭᱥᱟ᱾ ᱩᱱᱤ ᱦᱚᱸ ᱟᱹᱰᱤ ᱥᱟᱵᱟᱥᱤ ᱮᱢᱟᱣᱟᱫᱮᱭᱟ᱾ ᱛᱮᱥᱟᱨᱤᱡ ᱮ ᱦᱚᱦᱚᱣᱟᱫᱮᱭᱟ, ᱚᱠᱚᱭ ᱫᱚ 500 ᱴᱟᱠᱟᱭ ᱮᱢᱟᱣᱟᱫᱮ ᱛᱟᱦᱮᱸᱧᱟ᱾ ᱩᱱᱤ ᱢᱮᱛᱟᱭ ᱠᱟᱱᱟ, "ᱪᱮᱫ ᱮᱢ ᱪᱤᱠᱟᱹᱣ ᱠᱟᱜᱼᱟ ᱟᱢ ᱫᱚ?" ᱢᱮᱱᱫᱟᱭ, "ᱮ ᱠᱤᱥᱟᱹᱬ, ᱱᱚᱜᱼᱚᱭ ᱤᱧ ᱫᱚ 500 ᱴᱟᱠᱟᱢ ᱮᱢᱟᱣᱫᱤᱧ ᱛᱟᱦᱮᱸᱧᱟ, ᱟᱫᱚ ᱤᱧ ᱫᱚ ᱟᱢ ᱵᱟᱵᱚᱛ ᱨᱮᱧ ᱵᱟᱰᱟᱭ ᱠᱟᱜ ᱛᱟᱦᱮᱸᱧᱟ, ᱟᱢ ᱫᱚ ᱟᱹᱰᱤ ᱴᱟᱭᱤᱴ ᱦᱚᱲ ᱠᱟᱱᱟᱢ, ᱟᱹᱰᱤ ᱵᱚᱞᱮ ᱩᱨᱤᱡ ᱦᱚᱲ ᱠᱟᱱᱟᱢ, ᱱᱤᱭᱚᱢ ᱠᱟᱹᱱᱩᱱ ᱨᱮ ᱟᱹᱰᱤ ᱥᱴᱨᱤᱠᱴᱞᱤ ᱦᱚᱲ ᱠᱟᱱᱟᱢ ᱟᱢ ᱫᱚ, ᱟᱢ ᱫᱚ ᱡᱟᱦᱟᱱᱟᱜ ᱜᱮ ᱦᱤᱥᱟᱹᱵ ᱠᱟᱛᱮᱢ ᱦᱟᱛᱟᱣᱟ᱾ ᱟᱫᱚ ᱤᱧ ᱫᱚ ᱟᱢ ᱵᱟᱵᱚᱛ ᱨᱮ ᱟᱸᱡᱚᱢ ᱠᱟᱛᱮ ᱟᱹᱰᱤᱧ ᱵᱚᱛᱚᱨ ᱞᱮᱱᱟ, ᱟᱨ ᱤᱧ ᱠᱟᱨᱵᱟᱨ ᱞᱟᱹᱜᱤᱫ, ᱵᱤᱡᱽᱱᱮᱥ ᱞᱟᱹᱜᱤᱫ ᱛᱚᱧ ᱵᱚᱛᱚᱨ ᱮᱱᱟ, ᱟᱨ ᱚᱱᱟ 500 ᱴᱟᱠᱟ ᱫᱚ ᱤᱧᱤᱧ ᱦᱩᱫᱤᱥ ᱠᱮᱫᱟ ᱵᱚᱞᱮᱧ ᱵᱤᱡᱽᱱᱮᱥ ᱠᱷᱟᱡ ᱫᱚ ᱯᱟᱥᱮᱡ ᱤᱧ ᱞᱚᱥ ᱞᱮᱱᱠᱷᱟᱡ ᱱᱚᱣᱟ 500 ᱴᱟᱠᱟ ᱫᱚ ᱡᱚᱛᱚ ᱞᱚᱠᱥᱟᱱ ᱪᱟᱵᱟᱜ ᱛᱤᱧᱟᱹ, ᱟᱨ ᱪᱮᱫ ᱠᱤᱥᱟᱹᱬ ᱫᱚᱧ ᱨᱩᱣᱟᱹᱲᱮᱭᱟ ᱤᱧ ᱫᱚ᱾ ᱚᱱᱟ ᱤᱭᱟᱹᱛᱮ ᱱᱚᱣᱟ 500 ᱴᱟᱠᱟ ᱫᱚ ᱤᱧ ᱫᱚᱧ ᱛᱚᱯᱟ ᱠᱟᱛᱮ ᱤᱧ ᱫᱚᱦᱚ ᱠᱟᱫᱟ, ᱫᱚᱦᱚ ᱡᱚᱜᱟᱣ ᱠᱟᱹᱫᱟᱹᱧ᱾ ᱟᱫᱚ ᱱᱚᱜᱼᱚᱭ 500 ᱜᱤᱧ ᱨᱩᱣᱟᱹᱲ ᱫᱟ, ᱵᱟᱹᱧ ᱠᱟᱢᱟᱣ ᱠᱟᱜᱼᱟ, ᱵᱟᱹᱧ ᱰᱚᱵᱚᱞ ᱠᱟᱜᱼᱟ, ᱪᱮᱫ ᱦᱚᱸ ᱵᱟᱹᱧ ᱠᱟᱢᱟᱣ ᱫᱟᱲᱮᱭᱟᱫᱟ᱾" ᱟᱫᱚ ᱩᱱᱤ ᱢᱮᱛᱟᱭ ᱠᱟᱱᱟ, "ᱟᱢ ᱫᱚ ᱟᱹᱰᱤ ᱥᱨᱟᱯᱤᱛᱤᱡ ᱠᱟᱱᱟᱢ", ᱥᱨᱟᱯ ᱫᱮᱭᱟᱭ, ᱨᱟᱸᱜᱟᱣ ᱫᱮᱭᱟᱭ, ᱨᱩᱦᱟᱹᱫ ᱫᱮᱭᱟᱭ, ᱢᱮᱛᱟᱭ ᱠᱟᱱᱟ, "ᱮ ᱫᱩᱥᱴ, ᱮ ᱵᱮᱵᱟᱹᱲᱤᱡ, ᱮ ᱵᱮᱵᱟᱹᱲᱤᱡ ᱠᱟᱨᱵᱟᱨᱤ, ᱮ ᱵᱮᱵᱟᱹᱲᱤᱡ ᱜᱩᱞᱟᱢ, ᱟᱢ ᱫᱚ ᱵᱷᱚᱨ ᱟᱨ ᱥᱟᱹᱦᱟᱹᱭ ᱵᱟᱢ ᱧᱟᱢᱟ, ᱟᱢ ᱫᱚᱧ ᱥᱨᱟᱯ ᱟᱢ ᱠᱟᱱᱟ᱾" ᱟᱨᱮ ᱨᱟᱸᱜᱟᱣ ᱫᱮᱭᱟ, ᱟᱨ ᱟᱭᱟᱜ ᱚᱱᱟ ᱠᱟᱢᱠᱟᱡᱽ ᱠᱷᱚᱡ, ᱟᱭᱟᱜ ᱚᱲᱟᱜ ᱨᱮᱭᱟᱜ ᱠᱟᱢᱠᱟᱡᱽ ᱠᱷᱚᱡ ᱩᱰᱩᱝ ᱠᱮᱫᱮᱭᱟ, ᱟᱨ ᱚᱱᱟ 500 ᱦᱚᱸᱭ ᱠᱚᱭ ᱠᱮᱫᱮᱭᱟ᱾ ᱪᱮᱫᱟᱜ ᱛᱮ? ᱩᱱᱤ ᱫᱚ ᱵᱟᱭ ᱠᱟᱢᱟᱣ ᱞᱮᱫᱟ᱾ ᱛᱚᱵᱮ ᱩᱱᱤ ᱠᱤᱥᱟᱹᱬ ᱫᱚ ᱦᱤᱥᱟᱹᱵ ᱠᱤᱛᱟᱹᱵᱮ ᱠᱷᱚᱭ ᱠᱮᱫᱟ, ᱦᱤᱥᱟᱹᱵ ᱠᱤᱛᱟᱹᱵᱮ ᱠᱷᱚᱡᱽ ᱠᱮᱫᱟ ᱡᱚᱛᱚ ᱦᱚᱲ ᱴᱷᱮᱡ, ᱟᱨᱮ ᱦᱟᱛᱟᱣ ᱠᱮᱫ ᱛᱟᱠᱚᱣᱟ᱾ ᱛᱤᱱᱟᱹᱜ ᱫᱚ ᱢᱚᱡᱽ ᱠᱚ ᱠᱟᱢᱟᱣ ᱠᱮᱫ, ᱩᱱᱠᱩ ᱫᱚ ᱥᱟᱵᱟᱥᱤ ᱮᱢᱟᱣᱟᱫ ᱠᱚᱣᱟ᱾ ᱟᱫᱚ ᱚᱱᱠᱟ ᱞᱮᱠᱟ ᱛᱤᱦᱤᱧ ᱟᱵᱚ ᱢᱟᱹᱥᱤ ᱡᱤᱭᱚᱱ ᱨᱮᱦᱚᱸ ᱯᱨᱚᱛᱮᱠ ᱢᱟᱹᱥᱤ ᱵᱚᱭᱦᱟ ᱢᱤᱥᱨᱟ ᱠᱚ ᱴᱷᱮᱱ, ᱯᱨᱚᱛᱮᱠ ᱦᱚᱲ ᱴᱷᱮᱱ ᱤᱥᱥᱚᱨ ᱫᱚ ᱦᱤᱥᱟᱹᱵ ᱠᱤᱛᱟᱹᱵᱮ ᱠᱷᱚᱡᱚᱜᱼᱟ᱾ ᱟᱫᱚ ᱵᱟᱭᱵᱮᱞ ᱞᱮᱠᱟ ᱫᱷᱟᱨᱟᱛᱮ ᱛᱤᱦᱤᱧ ᱤᱧᱤᱧ ᱵᱟᱰᱟᱭ ᱦᱚᱪᱚ ᱵᱚᱱᱟ, ᱤᱥᱥᱚᱨ ᱫᱚ ᱯᱟᱸᱪ ᱨᱚᱠᱚᱢ ᱨᱮᱭᱟᱜ ᱦᱤᱥᱟᱹᱵ ᱠᱤᱛᱟᱹᱵ ᱟᱵᱚ ᱴᱷᱮᱡ ᱮ ᱦᱟᱛᱟᱣᱟ᱾ ᱟᱫᱚ ᱫᱮᱞᱟ ᱱᱟᱥᱮᱱᱟᱜ ᱵᱟᱭᱵᱮᱞ ᱠᱷᱚᱡ ᱛᱷᱚᱲᱟ ᱵᱚᱱ ᱵᱟᱰᱟᱭ ᱡᱚᱝᱟ᱾ ᱫᱮᱞᱟ ᱱᱟᱥᱮᱱᱟᱜ ᱵᱟᱭᱵᱮᱞ ᱠᱷᱚᱡ ᱵᱚᱱ ᱵᱟᱰᱟᱭ ᱡᱚᱝᱟ ᱵᱚᱞᱮ ᱪᱮᱫ ᱠᱚ ᱢᱚᱬᱮ ᱨᱚᱠᱚᱢᱟᱜ ᱦᱤᱥᱟᱹᱵ ᱠᱤᱛᱟᱹᱵ ᱤᱥᱥᱚᱨ ᱫᱚ ᱟᱵᱚ ᱴᱷᱮᱡ ᱮ ᱦᱟᱛᱟᱣᱟ᱾ ᱯᱟᱹᱦᱤᱞᱟᱜ ᱵᱚᱱ ᱧᱮᱞᱟ, ᱮᱯᱷᱮᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ 5 ᱦᱟᱹᱴᱤᱧ ᱟᱨ ᱯᱟᱲᱦᱟᱣ ᱛᱮᱫ ᱫᱚ 16 ᱠᱟᱹᱞᱤ᱾ ᱚᱸᱰᱮ ᱚᱞ ᱠᱟᱱᱟ, "ᱚᱠᱛᱮ ᱛᱮᱫ ᱠᱤᱨᱤᱧ ᱡᱚᱝ ᱯᱮ, ᱫᱤᱱ ᱫᱚ ᱵᱟᱹᱲᱤᱡ ᱜᱮᱛᱮ᱾" ᱢᱮᱱᱫᱟᱭ, "ᱚᱠᱛᱮ ᱛᱮᱫ ᱠᱤᱨᱤᱧ ᱡᱚᱝ ᱯᱮ, ᱫᱤᱱ ᱫᱚ ᱵᱟᱹᱲᱤᱡ ᱜᱮᱭᱟ᱾" ᱫᱤᱱ ᱠᱚᱫᱚ, ᱱᱚᱣᱟ ᱥᱚᱢᱚᱭ ᱟᱨ ᱫᱚ, ᱱᱚᱣᱟ ᱫᱤᱱ ᱠᱚᱫᱚ, ᱱᱚᱣᱟ ᱥᱤᱪᱩᱭᱮᱥᱚᱱ ᱫᱚ, ᱱᱚᱣᱟ ᱫᱤᱱ ᱫᱚ ᱵᱟᱹᱲᱤᱡ ᱜᱮ ᱪᱟᱞᱟᱜ ᱠᱟᱱᱟ᱾ ᱢᱮᱱᱫᱟᱭ, "ᱚᱠᱛᱮ ᱛᱮᱫ ᱠᱤᱨᱤᱧ ᱡᱚᱝ ᱯᱮ᱾" ᱟᱫᱚ ᱱᱚᱣᱟ ᱫᱷᱟᱹᱨᱛᱤ ᱛᱟᱲᱟᱢ ᱨᱮ ᱟᱵᱚ ᱵᱚᱱ ᱦᱩᱫᱤᱥ ᱞᱮᱜᱟᱭᱟ ᱱᱟᱥᱮᱱᱟᱜ, ᱵᱚᱞᱮ ᱟᱢ ᱪᱮᱫ ᱤᱥᱥᱚᱨ ᱥᱟᱨᱦᱟᱣ ᱞᱟᱹᱜᱤᱫ ᱚᱠᱛᱮ ᱟᱢᱮᱢ ᱧᱟᱢ ᱠᱟᱜᱼᱟ? ᱵᱟᱭᱵᱮᱞ ᱨᱮᱭᱟᱜ ᱠᱟᱛᱷᱟ ᱟᱸᱡᱚᱢ ᱞᱟᱹᱜᱤᱫ ᱟᱢ ᱚᱠᱛᱮᱢ ᱧᱟᱢ ᱠᱟᱜᱼᱟ? ᱩᱱᱤ ᱜᱩᱱ ᱢᱟᱱᱟᱣ ᱰᱚᱵᱚᱜ ᱡᱚᱦᱟᱨ ᱞᱟᱹᱜᱤᱫ ᱚᱠᱛᱮᱢ ᱧᱟᱢ ᱠᱟᱜᱼᱟ? ᱟᱫᱚ ᱛᱤᱦᱤᱧ ᱱᱚᱜᱼᱚᱭ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱛᱮ ᱵᱚᱱ ᱧᱟᱢ ᱠᱟᱜᱼᱟ᱾ ᱟᱢ ᱴᱷᱮᱡ ᱦᱩᱫᱤᱥ ᱞᱮᱜᱟᱭ ᱢᱮ, ᱟᱢ 8 ᱜᱷᱚᱱᱴᱟᱢ ᱠᱟᱹᱢᱤᱭᱮᱫᱟ, ᱢᱮᱱᱠᱷᱟᱡ ᱦᱟᱱᱛᱮ ᱫᱚ ᱦᱮᱡ ᱠᱟᱛᱮ 8 ᱜᱷᱚᱱᱴᱟ ᱠᱟᱹᱢᱤ ᱠᱟᱛᱮ ᱟᱢ ᱫᱚᱢ ᱜᱤᱛᱤᱡ ᱡᱤᱨᱟᱹᱜ ᱠᱟᱱᱟ, ᱤᱥᱥᱚᱨ ᱵᱟᱢ ᱥᱟᱨᱦᱟᱣ ᱫᱮ ᱠᱟᱱᱟ, ᱵᱟᱭᱵᱮᱞ ᱨᱮᱭᱟᱜ ᱠᱟᱛᱷᱟ ᱠᱚ ᱵᱟᱢ ᱨᱚᱱ ᱠᱷᱚᱱ ᱫᱟ, ᱵᱟᱢ ᱯᱟᱲᱦᱟᱣ ᱫᱟ, ᱵᱟᱢ ᱟᱸᱡᱚᱢ ᱫᱟ᱾ ᱛᱚᱵᱮ ᱚᱱᱟ ᱚᱠᱛᱮ ᱫᱚ ᱟᱢ ᱢᱚᱡᱽ ᱛᱮ ᱵᱟᱢ ᱞᱟᱲᱪᱟᱲ ᱫᱟ᱾ ᱛᱚᱵᱮ ᱞᱟᱹᱭ ᱨᱮᱭᱟᱜ ᱟᱥᱚᱞ ᱢᱚᱛᱞᱚᱵ ᱫᱚ ᱱᱚᱣᱟ ᱠᱟᱱ ᱜᱮᱭᱟ, ᱚᱠᱛᱮ ᱟᱵᱚ ᱵᱚᱱ ᱧᱟᱢ ᱠᱟᱜᱼᱟ᱾ ᱟᱢ ᱫᱚ ᱚᱱᱟ ᱵᱟᱭᱵᱮᱞ ᱯᱟᱲᱦᱟᱣ ᱥᱮᱫ ᱞᱮᱠᱟ 8 ᱜᱷᱚᱱᱴᱟ ᱠᱟᱹᱢᱤ ᱠᱟᱛᱮ ᱵᱟᱭᱵᱮᱞ ᱯᱟᱲᱦᱟᱣ ᱥᱮᱫ ᱞᱮᱠᱟ ᱛᱮᱦᱚᱸ 1 ᱜᱷᱚᱱᱴᱟ ᱵᱟᱭᱵᱮᱞ ᱯᱟᱲᱦᱟᱣ ᱨᱮᱦᱚᱸ ᱟᱢᱮᱢ ᱞᱟᱜᱟᱣ ᱫᱟᱲᱮᱭᱟᱜᱼᱟ᱾ ᱤᱥᱥᱚᱨᱟᱜ ᱟᱫᱷᱟ ᱜᱷᱚᱱᱴᱟ ᱵᱚᱪᱚᱱ ᱠᱚᱦᱚᱸᱢ ᱟᱸᱡᱚᱢ ᱫᱟᱲᱮᱭᱟᱜᱼᱟ᱾ ᱠᱚᱭ ᱡᱚᱝ ᱞᱟᱹᱜᱤᱫ ᱟᱫᱷᱟ ᱜᱷᱚᱱᱴᱟ ᱥᱚᱢᱚᱭᱮᱢ ᱮᱢ ᱫᱟᱲᱮᱭᱟᱜᱼᱟ᱾ ᱜᱷᱟᱨᱚᱸᱡᱽ ᱨᱮᱱ ᱡᱚᱛᱚ ᱦᱚᱲ ᱦᱚᱦᱚ ᱠᱟᱛᱮ ᱦᱚᱸ ᱟᱢ ᱠᱚᱭ ᱡᱚᱝ ᱫᱟᱲᱮᱭᱟᱜᱼᱟ ᱯᱮ, ᱤᱥᱥᱚᱨ ᱯᱮ ᱥᱟᱨᱦᱟᱣ ᱫᱟᱲᱮᱣᱟᱭᱟ᱾ ᱢᱤᱫᱴᱤᱡ ᱥᱮᱨᱮᱧ, ᱥᱟᱨᱦᱟᱣ ᱥᱮᱨᱮᱧ ᱠᱟᱛᱮ ᱤᱥᱥᱚᱨ ᱯᱮ ᱥᱟᱨᱦᱟᱣ ᱫᱟᱲᱮᱣᱟᱭᱟ, ᱩᱱᱤ ᱴᱷᱮᱱ ᱯᱮ ᱠᱚᱭ ᱡᱚᱝ ᱫᱟᱲᱮᱭᱟᱜᱼᱟ᱾ ᱢᱮᱱᱠᱷᱟᱱ ᱟᱹᱰᱤ ᱟᱭᱢᱟ ᱵᱚᱭᱦᱟ ᱢᱤᱥᱨᱟ ᱠᱚᱫᱚ ᱛᱤᱦᱤᱧ ᱚᱠᱛᱮᱭ ᱧᱟᱢ ᱠᱟᱜᱼᱟ, ᱢᱮᱱᱠᱷᱟᱱ ᱚᱱᱟ ᱫᱚ ᱵᱟᱹᱲᱤᱡᱟᱜ ᱨᱮᱠᱚ ᱞᱟᱲᱪᱟᱲ ᱫᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱟᱢ ᱦᱩᱫᱤᱥ ᱦᱩᱭᱩᱜ ᱛᱟᱢᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱛᱮ ᱚᱠᱟᱴᱟᱜ ᱮᱢ ᱧᱟᱢ ᱠᱟᱜ, ᱱᱚᱣᱟ ᱫᱚ ᱚᱠᱟ ᱥᱮᱫ ᱮᱢ ᱞᱟᱲᱪᱟᱲ ᱫᱟ? ᱟᱫᱚ ᱚᱱᱟ ᱚᱠᱛᱮ ᱟᱨ ᱥᱚᱢᱚᱭ ᱨᱮᱭᱟᱜ ᱦᱚᱸ ᱟᱢ ᱦᱤᱥᱟᱹᱵ ᱠᱤᱛᱟᱹᱵ ᱤᱥᱥᱚᱨ ᱟᱢ ᱴᱷᱮᱡ ᱦᱟᱛᱟᱣᱟ᱾ ᱛᱤᱥ ᱱᱚᱣᱟ ᱫᱷᱟᱹᱨᱛᱤ ᱠᱷᱚᱱ ᱵᱮᱸᱰᱟᱜᱼᱟ ᱟᱨ ᱤᱥᱥᱚᱨ ᱥᱟᱢᱟᱝ ᱨᱮ ᱟᱢ ᱦᱟᱹᱡᱤᱨᱚᱜᱼᱟ, ᱞᱮᱠᱷᱟ ᱡᱚᱠᱷᱟ ᱡᱚᱛᱚ ᱦᱚᱲ ᱴᱷᱮᱡ ᱦᱟᱛᱟᱣᱟ, ᱩᱱ ᱡᱚᱠᱷᱮᱡ ᱟᱢᱮ ᱠᱩᱞᱤ ᱢᱮᱭᱟ, ᱫᱷᱟᱹᱨᱛᱤ ᱨᱮ ᱚᱠᱟ ᱚᱠᱛᱮ ᱟᱨ ᱥᱚᱢᱚᱭᱮᱢ ᱧᱟᱢ ᱞᱮᱫ, ᱚᱱᱟ ᱫᱚ ᱪᱮᱫ ᱠᱚᱨᱮᱢ ᱞᱟᱲᱪᱟᱲ ᱠᱮᱫᱟ, ᱚᱱᱟ ᱵᱟᱵᱚᱛ ᱨᱮ ᱟᱢᱮ ᱠᱩᱞᱤ ᱢᱮᱭᱟ᱾ ᱫᱮᱞᱟ ᱫᱚᱥᱟᱨᱟᱜ ᱵᱚᱱ ᱧᱮᱞᱟ᱾ ᱟᱨ ᱫᱚᱥᱟᱨᱟᱜ ᱫᱚ ᱵᱚᱱ ᱧᱟᱢ ᱠᱮᱭᱟ ᱢᱟᱛᱷᱟᱭ ᱵᱷᱟᱹᱜᱤ ᱥᱚᱢᱵᱟᱫ 25 ᱦᱟᱹᱴᱤᱧ 19 ᱠᱟᱹᱞᱤ᱾ ᱚᱸᱰᱮ ᱚᱞ ᱠᱟᱱᱟ, ᱟᱹᱰᱤ ᱫᱤᱱ ᱛᱟᱭᱚᱢ ᱛᱮ ᱩᱱᱠᱩ ᱜᱩᱞᱟᱢ ᱨᱮᱱ ᱠᱤᱥᱟᱹᱬᱮ ᱦᱮᱡ ᱮᱱᱟ ᱟᱨ ᱩᱱᱠᱩ ᱛᱩᱞᱩᱡ ᱮ ᱞᱮᱠᱷᱟ ᱡᱚᱠᱷᱟ ᱠᱮᱫᱟ᱾ ᱢᱮᱱᱫᱟᱭ, ᱢᱤᱫᱴᱤᱡ ᱠᱤᱥᱟᱹᱬᱮ ᱛᱟᱦᱮᱸ ᱠᱟᱱᱟ, ᱪᱮᱫ ᱞᱮᱠᱟ ᱮᱦᱚᱵ ᱨᱮᱧ ᱞᱟᱹᱭᱟᱫ ᱵᱚᱱᱟ, ᱢᱤᱫᱴᱮᱱ ᱠᱤᱥᱟᱹᱬᱮ ᱛᱟᱦᱮᱸ ᱠᱟᱱᱟ ᱟᱨ ᱩᱱᱤ ᱫᱚ ᱜᱩᱞᱟᱢ ᱠᱚᱴᱷᱮᱡ ᱦᱮᱡ ᱮᱱᱟ, ᱪᱮᱫ ᱞᱮᱠᱟ ᱪᱮᱫ ᱞᱮᱠᱟ ᱮᱢᱟᱣᱟᱫ ᱠᱚ ᱛᱟᱦᱮᱸᱱᱟ, ᱚᱱᱟ ᱵᱟᱵᱚᱛ ᱨᱮ ᱞᱮᱠᱷᱟ ᱡᱚᱠᱷᱟᱭ ᱦᱟᱛᱟᱣ ᱮᱫᱟ᱾ ᱟᱢ ᱪᱮᱫ ᱮᱢ ᱪᱤᱠᱟ ᱠᱮᱫᱟ, ᱦᱟᱹᱱᱤ ᱪᱮᱫ ᱮ ᱪᱤᱠᱟ ᱠᱮᱫᱟ, ᱟᱢ ᱪᱮᱫ ᱮᱢ ᱠᱟᱨᱵᱟᱨ ᱠᱮᱫᱟ ᱟᱨ ᱪᱮᱫ ᱞᱮᱠᱟᱢ ᱠᱟᱢᱟᱣ ᱠᱮᱫᱟ ᱟᱢ ᱫᱷᱟᱹᱨᱛᱤ ᱛᱟᱲᱟᱢ ᱴᱩᱰᱟᱹᱝ ᱨᱮ᱾ ᱛᱚᱵᱮ ᱱᱚᱣᱟ ᱨᱮᱭᱟᱜ ᱢᱚᱛᱞᱚᱵ ᱛᱮᱫ ᱫᱚ ᱱᱚᱣᱟ ᱦᱩᱭᱩᱜ ᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱢᱟᱹᱥᱤ ᱵᱚᱭᱦᱟ ᱢᱤᱥᱨᱟ ᱠᱚ ᱥᱮ ᱢᱟᱱᱣᱟ ᱨᱩᱯ ᱛᱮ ᱚᱠᱟ ᱛᱤᱦᱤᱧ ᱢᱮᱱᱟᱢ, ᱟᱢ ᱪᱮᱫ ᱠᱚ ᱜᱩᱱ ᱢᱮᱱᱟᱜ ᱛᱟᱢᱟ? ᱟᱢ ᱫᱚ ᱥᱮᱨᱮᱧ ᱨᱮᱭᱟᱜ ᱜᱩᱱ ᱢᱮᱱᱟᱜᱼᱟ, ᱟᱢ ᱫᱚ ᱵᱟᱭᱵᱮᱞ ᱯᱟᱲᱦᱟᱣ ᱨᱮᱭᱟᱜ ᱜᱩᱱ ᱢᱮᱱᱟᱜᱼᱟ, ᱟᱢ ᱫᱚ ᱞᱟᱹᱭ ᱦᱟᱹᱴᱤᱧ ᱨᱮᱭᱟᱜ ᱜᱩᱱ ᱢᱮᱱᱟᱜᱼᱟ, ᱟᱢ ᱫᱚ ᱵᱟᱭᱵᱮᱞ ᱠᱟᱛᱷᱟ ᱵᱷᱮᱫ ᱵᱷᱟᱸᱜᱟᱣ ᱨᱮᱭᱟᱜ ᱜᱩᱱ ᱠᱚ ᱢᱮᱱᱟᱜ ᱛᱟᱢᱟ, ᱟᱢ ᱫᱚ ᱠᱟᱹᱞᱤᱥᱤᱭᱟᱹ ᱨᱮ ᱛᱤᱸᱜᱩ ᱠᱟᱛᱮ ᱵᱷᱟᱹᱜᱤ ᱠᱟᱛᱷᱟ ᱠᱚᱢ ᱞᱟᱹᱭ ᱥᱚᱫᱚᱨ ᱫᱟᱲᱮᱭᱟᱜ ᱠᱟᱱᱟ᱾ ᱟᱨ ᱚᱱᱠᱟ ᱚᱱᱠᱟ ᱚᱠᱟ ᱠᱚ ᱜᱩᱱ ᱢᱮᱱᱟᱜ ᱛᱟᱢ, ᱚᱱᱟ ᱜᱩᱱ ᱚᱠᱟ ᱫᱚ ᱤᱥᱥᱚᱨ ᱥᱮᱫ ᱠᱷᱚᱱ ᱟᱢᱮᱢ ᱧᱟᱢ ᱠᱟᱜᱼᱟ, ᱟᱢᱟᱜ ᱜᱩᱱ ᱠᱚ, ᱟᱹᱠᱤᱞ ᱟᱨ ᱵᱩᱫᱽᱫᱷᱤ ᱦᱟᱢᱮᱴ ᱠᱟᱛᱮ ᱚᱱᱟ ᱜᱩᱱ ᱠᱚ ᱟᱢᱟᱜ, ᱯᱨᱚᱛᱮᱠ ᱦᱚᱲᱟᱜ ᱨᱮ ᱛᱮᱦᱮᱧ ᱢᱚᱡᱽ ᱜᱩᱱ ᱠᱚ ᱢᱮᱱᱟᱜᱼᱟ᱾ ᱚᱱᱟ ᱜᱩᱱ ᱠᱚᱫᱚ ᱟᱢ ᱤᱥᱥᱚᱨ ᱞᱟᱹᱜᱤᱫ ᱪᱮᱫ ᱞᱮᱠᱟᱢ ᱞᱟᱲᱪᱟᱲ ᱫᱟ, ᱚᱱᱟ ᱵᱟᱵᱚᱛ ᱨᱮ ᱞᱮᱠᱷᱟ ᱡᱚᱠᱷᱟᱭ ᱦᱟᱛᱟᱣᱟ᱾ ᱟᱫᱚ ᱟᱢ ᱟᱹᱰᱤ ᱢᱚᱡᱽ ᱥᱮᱨᱮᱧ ᱮᱢ ᱵᱟᱰᱟᱭᱟ, ᱢᱮᱱᱠᱷᱟᱱ ᱥᱮᱨᱮᱧ ᱞᱟᱹᱜᱤᱫ ᱛᱮᱢ ᱞᱟᱡᱟᱜ ᱠᱟᱱᱟ᱾ ᱤᱥᱥᱚᱨᱟᱜ ᱠᱟᱛᱷᱟ ᱞᱟᱹᱭ ᱦᱟᱹᱴᱤᱧ ᱮᱢ ᱵᱟᱰᱟᱭᱟ, ᱢᱮᱱᱠᱷᱟᱱ ᱚᱱᱟ ᱞᱟᱹᱭ ᱦᱟᱹᱴᱤᱧ ᱛᱮ ᱟᱢᱮᱢ ᱵᱚᱛᱚᱨᱚᱜ ᱠᱟᱱᱟ᱾ ᱤᱥᱥᱚᱨᱟᱜ ᱠᱟᱛᱷᱟ ᱠᱚ ᱵᱷᱮᱫ ᱵᱷᱟᱸᱜᱟᱣ ᱮᱢ ᱵᱟᱰᱟᱭᱟ, ᱢᱮᱱᱠᱷᱟᱱ ᱚᱱᱟ ᱵᱷᱮᱫ ᱵᱷᱟᱸᱜᱟᱣ ᱛᱮ ᱦᱚᱲ ᱠᱚ ᱥᱟᱢᱟᱝ ᱨᱮ ᱛᱤᱸᱜᱩᱜ ᱛᱮ ᱟᱢᱮᱢ ᱵᱚᱛᱚᱨᱚᱜ ᱠᱟᱱᱟ᱾ ᱟᱫᱚ ᱟᱢ ᱫᱚ ᱞᱟᱡᱟᱜ ᱠᱟᱱᱟᱢ᱾ ᱚᱱᱟ ᱚᱠᱟ ᱜᱩᱱ ᱤᱥᱥᱚᱨᱮ ᱮᱢ ᱠᱟᱣᱟᱫ ᱢᱮ, ᱟᱢᱟᱜ ᱴᱮᱞᱮᱱᱴ ᱚᱠᱟᱭ ᱮᱢ ᱠᱟᱣᱟᱫ ᱢᱮ, ᱢᱚᱡᱽ ᱚᱞ ᱨᱮᱭᱟᱜ, ᱢᱚᱡᱽ ᱨᱚᱲ ᱨᱮᱭᱟᱜ, ᱢᱚᱡᱽ ᱯᱟᱲᱦᱟᱣ ᱨᱮᱭᱟᱜ, ᱢᱚᱡᱽ ᱞᱟᱹᱭ ᱦᱟᱹᱴᱤᱧ ᱨᱮᱭᱟᱜ, ᱢᱚᱡᱽ ᱥᱮᱨᱮᱧ ᱨᱮᱭᱟᱜ, ᱥᱮᱨᱮᱧ ᱨᱮᱭᱟᱜ ᱵᱷᱮᱫ ᱠᱚ ᱵᱷᱟᱸᱜᱟᱣ, ᱢᱟᱹᱥᱤ ᱡᱤᱭᱚᱱ ᱨᱮ ᱵᱚᱭᱦᱟ ᱢᱤᱥᱨᱟ ᱠᱚ ᱩᱥᱠᱩᱨ ᱠᱟᱛᱷᱟ ᱠᱚ ᱞᱟᱹᱭ ᱦᱟᱹᱴᱤᱧ, ᱟᱨ ᱫᱤᱥᱚᱢ ᱫᱩᱱᱤᱭᱟᱹ ᱵᱟᱵᱚᱛ ᱨᱮᱦᱚᱸ ᱢᱟᱹᱥᱤ ᱡᱤᱭᱚᱱ ᱨᱮ ᱪᱮᱫ ᱞᱮᱠᱟ ᱩᱱᱱᱚᱛᱤ ᱦᱩᱭᱩᱜᱼᱟ, ᱪᱮᱫ ᱞᱮᱠᱟ ᱞᱟᱦᱟᱱᱛᱤ ᱦᱩᱭᱩᱜᱼᱟ, ᱚᱱᱟ ᱵᱟᱵᱚᱛ ᱨᱮ ᱚᱠᱟ ᱵᱷᱮᱫ ᱵᱷᱟᱸᱜᱟᱣ ᱨᱮᱭᱟᱜ ᱟᱢ ᱜᱩᱱ ᱠᱚ ᱢᱮᱱᱟᱜ ᱛᱟᱢ, ᱚᱱᱟ ᱞᱟᱹᱭ ᱦᱟᱹᱴᱤᱧ ᱨᱮ, ᱚᱱᱟ ᱠᱚᱫᱚ ᱟᱢᱟᱜ ᱴᱮᱞᱮᱱᱴ ᱠᱟᱱᱟ, ᱚᱱᱟ ᱠᱚᱫᱚ ᱟᱢᱟᱜ ᱜᱩᱱ ᱠᱟᱱᱟ, ᱚᱱᱟ ᱫᱚ ᱤᱥᱥᱚᱨ ᱞᱟᱹᱜᱤᱫ ᱮᱢ ᱞᱟᱲᱪᱟᱲ ᱫᱟ ᱥᱮ ᱵᱟᱝ? ᱛᱮᱦᱮᱧ ᱚᱱᱟ ᱵᱟᱵᱚᱛ ᱨᱮ ᱟᱢ ᱤᱥᱥᱚᱨᱮ ᱧᱮᱞᱮᱫ ᱢᱮ ᱠᱟᱱᱟ᱾ ᱟᱫᱚ ᱪᱮᱫ ᱞᱮᱠᱟ ᱚᱱᱟᱢ ᱞᱟᱲᱪᱟᱲ ᱫᱟ, ᱚᱱᱟ ᱵᱟᱵᱚᱛ ᱨᱮᱜᱮ ᱟᱢ ᱛᱩᱞᱩᱡ ᱞᱮᱠᱷᱟ ᱡᱚᱠᱷᱟ ᱟᱢ ᱴᱷᱮᱡ ᱮ ᱦᱟᱛᱟᱣᱟ᱾ ᱟᱫᱚ ᱛᱮᱦᱮᱧ ᱚᱱᱟ ᱵᱟᱵᱚᱛ ᱨᱮ ᱟᱢ ᱦᱩᱫᱤᱥ ᱢᱮ, ᱤᱧ ᱫᱚ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱚᱠᱟ ᱤᱥᱥᱚᱨ ᱴᱮᱞᱮᱱᱴ ᱮ ᱮᱢ ᱠᱟᱣᱫᱤᱧᱟᱹ, ᱤᱥᱥᱚᱨ ᱜᱩᱱ ᱮ ᱮᱢ ᱠᱟᱣᱫᱤᱧᱟᱹ, ᱤᱥᱥᱚᱨ ᱚᱱᱟ ᱦᱩᱱᱟᱹᱨ ᱮ ᱮᱢ ᱠᱟᱣᱫᱤᱧᱟᱹ, ᱚᱱᱟ ᱫᱚ ᱤᱧ ᱤᱥᱥᱚᱨ ᱞᱟᱹᱜᱤᱫ ᱤᱧ ᱞᱟᱲᱪᱟᱲ ᱫᱟ ᱥᱮ ᱵᱟᱝ, ᱚᱱᱟ ᱵᱟᱵᱚᱛ ᱨᱮ ᱤᱧ ᱴᱷᱮᱱ ᱠᱷᱚᱡ ᱤᱥᱥᱚᱨ ᱞᱮᱠᱷᱟ ᱡᱚᱠᱷᱟᱭ ᱦᱟᱛᱟᱣᱟ᱾ ᱫᱮᱞᱟ ᱛᱮᱥᱟᱨᱟᱜ ᱵᱚᱱ ᱵᱟᱰᱟᱭᱟ᱾ ᱛᱮᱥᱟᱨᱟᱜ ᱫᱚ ᱠᱟᱱᱟ ᱯᱟᱹᱦᱤᱞ ᱯᱟᱛᱨᱟᱥ 4 ᱦᱟᱹᱴᱤᱧ 10 ᱠᱟᱹᱞᱤ, ᱟᱨ ᱚᱸᱰᱮ ᱚᱞ ᱠᱟᱱᱟ, ᱢᱮᱱᱫᱟ, "ᱢᱤᱢᱤᱫ ᱦᱚᱲ ᱫᱟᱭᱟ ᱫᱟᱱ ᱯᱮ ᱧᱟᱢ ᱠᱟᱣᱟᱱ ᱞᱮᱠᱟ, ᱚᱱᱟ ᱠᱚᱛᱮ ᱥᱟᱵ ᱥᱚᱯᱚᱦᱚᱫ ᱯᱮ, ᱤᱥᱥᱚᱨᱟᱜ ᱟᱹᱰᱤ ᱞᱮᱠᱟᱱᱟᱜ ᱫᱟᱭᱟ ᱨᱮᱱ ᱵᱷᱟᱹᱜᱤ ᱞᱚᱱᱵᱚᱱ ᱞᱮᱠᱟ᱾" ᱢᱮᱱᱫᱟᱭ, ᱤᱥᱥᱚᱨ ᱥᱮᱡ ᱠᱷᱚᱡ ᱚᱠᱟ ᱟᱛᱢᱤᱠ ᱵᱚᱨᱫᱟᱱ ᱟᱢᱮᱢ ᱧᱟᱢ ᱠᱟᱜ, ᱤᱥᱥᱚᱨ ᱥᱮᱡ ᱠᱷᱚᱡ ᱟᱛᱢᱤᱠ ᱫᱚᱨᱥᱚᱱ ᱠᱚ ᱧᱟᱢ ᱞᱟᱹᱜᱤᱫ ᱟᱹᱰᱤ ᱠᱚᱭᱡᱚᱝ ᱛᱮ ᱟᱢ ᱫᱚᱢ ᱥᱟᱨᱵᱷᱟᱨᱟᱜ ᱠᱟᱱᱟ ᱟᱨ ᱟᱭᱢᱟ ᱠᱟᱛᱷᱟ ᱠᱚᱢ ᱞᱟᱹᱭ ᱦᱟᱹᱴᱤᱧ ᱫᱟᱲᱮᱭᱟᱜ ᱠᱟᱱᱟ᱾ ᱟᱢ ᱵᱷᱚᱵᱤᱥᱥᱚᱵᱟᱱᱤ ᱫᱟᱲᱮᱭᱟᱜ ᱠᱟᱱᱟ᱾ ᱢᱮᱛᱟᱜ ᱢᱮ, ᱟᱛᱢᱤᱠ ᱵᱷᱚᱨ ᱠᱚ ᱚᱠᱟ ᱤᱥᱥᱚᱨ ᱥᱮᱫ ᱠᱷᱚᱱ ᱮᱢ ᱧᱟᱢ ᱠᱟᱜ, ᱚᱱᱟ ᱫᱚ ᱟᱢ ᱛᱮᱦᱮᱧ ᱪᱮᱫ ᱞᱮᱠᱟᱢ ᱞᱟᱲᱪᱟᱲ ᱫᱟ? ᱢᱮᱱᱫᱟᱭ, ᱵᱷᱟᱹᱜᱤ ᱞᱚᱱ ᱵᱚᱱ, ᱵᱷᱟᱹᱜᱤ ᱞᱮᱠᱷᱟ ᱡᱚᱠᱷᱟ᱾ ᱩᱱᱤ ᱠᱤᱥᱟᱹᱬ ᱚᱠᱚᱭ ᱫᱚ 1000 ᱴᱟᱠᱟᱭ ᱮᱢᱟᱣᱟᱫᱮ ᱛᱟᱦᱮᱸᱫ ᱟᱨ ᱚᱠᱚᱭᱴᱟᱜ ᱫᱚ 800 ᱴᱟᱠᱟᱭ ᱮᱢᱟᱣᱟᱫᱮ ᱛᱟᱦᱮᱸᱫ, ᱵᱟᱱᱟ ᱦᱚᱲ ᱫᱚ ᱟᱹᱰᱤ ᱢᱚᱡᱽ ᱠᱤᱱ ᱠᱟᱨᱵᱟᱨ ᱠᱮᱫᱟ ᱟᱨ ᱠᱤᱱ ᱰᱚᱵᱚᱞ ᱠᱮᱫᱟ ᱯᱚᱭᱥᱟ ᱫᱚ᱾ ᱟᱫᱚ ᱩᱱᱠᱤᱱ ᱫᱚ ᱩᱱᱤ ᱠᱤᱥᱟᱹᱬ ᱥᱮᱫ ᱠᱷᱚᱱ ᱥᱟᱵᱟᱥᱤ ᱠᱤᱱ ᱧᱟᱢ ᱠᱮᱫᱟ᱾ ᱟᱫᱚ ᱟᱹᱰᱤ ᱵᱷᱟᱹᱜᱤ ᱵᱷᱚᱨ ᱟᱨ ᱥᱟᱹᱦᱟᱹᱭ ᱠᱤᱥᱟᱹᱬ ᱥᱮᱫ ᱠᱷᱚᱱ ᱩᱱᱠᱤᱱ ᱠᱤᱱ ᱧᱟᱢ ᱠᱮᱫᱟ, ᱥᱟᱵᱟᱥᱤ ᱠᱤᱱ ᱧᱟᱢ ᱠᱮᱫᱟ, ᱪᱮᱫᱟᱜ ᱛᱮ ᱢᱚᱡᱽ ᱜᱮᱠᱤᱱ ᱠᱟᱨᱵᱟᱨ ᱞᱮᱫᱟ᱾ ᱢᱮᱱᱫᱟᱭ, ᱤᱥᱥᱚᱨ ᱥᱮᱫ ᱠᱷᱚᱱ ᱟᱢ ᱫᱚ ᱚᱠᱟ ᱵᱷᱚᱨᱮᱢ ᱧᱟᱢ ᱠᱟᱫ, ᱠᱚᱭ ᱡᱚᱝ ᱛᱮ ᱥᱟᱨᱵᱷᱟᱨᱟᱣ ᱞᱟᱹᱜᱤᱫ, ᱵᱟᱭᱵᱮᱞ ᱠᱟᱛᱷᱟ ᱨᱮᱭᱟᱜ ᱫᱚᱨᱥᱚᱱ ᱠᱚ ᱧᱟᱢ ᱞᱟᱹᱜᱤᱫ, ᱟᱨ ᱚᱱᱟ ᱠᱚ ᱠᱟᱛᱷᱟ ᱟᱨᱦᱚᱸ ᱢᱚᱡᱽ ᱛᱮ ᱞᱟᱹᱭ ᱦᱟᱹᱴᱤᱧ ᱞᱟᱹᱜᱤᱫ, ᱟᱛᱢᱤᱠ ᱵᱷᱚᱨ, ᱟᱛᱢᱤᱠ ᱠᱚᱭ ᱡᱚᱝ ᱛᱮᱜᱮ ᱟᱢ ᱵᱟᱢ ᱞᱟᱸᱜᱟᱜ ᱠᱟᱱᱟ, ᱵᱟᱭᱵᱮᱞ ᱨᱮᱭᱟᱜ ᱠᱟᱛᱷᱟ ᱠᱚ ᱟᱸᱡᱚᱢ ᱛᱮᱜᱮ ᱵᱟᱢ ᱞᱟᱸᱜᱟᱜ ᱠᱟᱱᱟ, ᱛᱚᱵᱮ ᱟᱛᱢᱤᱠ ᱵᱷᱚᱨ ᱠᱟᱱᱟ᱾ ᱢᱤᱫ ᱵᱚᱭᱦᱟ ᱢᱤᱥᱨᱟ ᱠᱚ ᱵᱟᱭᱵᱮᱞ ᱨᱮᱭᱟᱜ ᱠᱟᱛᱷᱟ ᱠᱚ, ᱚᱱᱟ ᱞᱟᱹᱭ ᱦᱟᱹᱴᱤᱧ, ᱵᱩᱡᱷᱟᱹᱣ, ᱩᱱᱠᱩ ᱠᱚ ᱦᱟᱹᱵᱤᱡ ᱚᱱᱟ ᱤᱫᱤ ᱥᱮᱴᱮᱨ, ᱚᱱᱟ ᱠᱚ ᱨᱮᱭᱟᱜ ᱜᱩᱱ ᱦᱮᱱᱟᱜ ᱛᱟᱢ, ᱚᱱᱟ ᱫᱚ ᱟᱛᱢᱤᱠ ᱜᱩᱱ ᱟᱢ ᱛᱮᱦᱮᱧ ᱮᱢ ᱧᱟᱢ ᱠᱟᱜᱼᱟ᱾ ᱟᱫᱚ ᱚᱱᱟ ᱟᱛᱢᱤᱠ ᱜᱩᱱ ᱠᱚᱫᱚ ᱟᱢ ᱪᱮᱫ ᱞᱮᱠᱟᱢ ᱞᱟᱲᱪᱟᱲ ᱫᱟ? ᱢᱮᱱᱫᱟᱭ, ᱵᱷᱟᱹᱜᱤ ᱞᱚᱱ ᱵᱚᱱ ᱠᱚ ᱞᱮᱠᱟ ᱦᱩᱭᱩᱜ ᱢᱮ᱾ ᱩᱱᱠᱤᱱ ᱵᱟᱨ ᱦᱚᱲ ᱫᱚ ᱚᱠᱚᱭ ᱢᱚᱡᱽ ᱜᱮᱠᱤᱱ ᱠᱟᱨᱵᱟᱨ ᱠᱮᱫ, 1000 ᱴᱟᱠᱟ ᱠᱤᱱ ᱧᱟᱢ ᱞᱮᱫ ᱟᱨ 800 ᱴᱟᱠᱟ ᱠᱤᱱ ᱧᱟᱢ ᱞᱮᱫ, ᱩᱱᱠᱤᱱ ᱟᱹᱰᱤ ᱢᱚᱡᱽ ᱠᱤᱱ ᱞᱟᱲᱪᱟᱲ ᱠᱮᱫᱟ, ᱟᱹᱰᱤ ᱢᱚᱡᱽ ᱠᱤᱱ ᱠᱟᱨᱵᱟᱨ ᱠᱮᱫᱟ, ᱩᱱᱠᱤᱱ ᱵᱷᱟᱹᱜᱤ ᱞᱚᱱ ᱵᱚᱱ ᱵᱟᱞᱟ ᱠᱤᱱ ᱛᱟᱦᱮᱸ ᱠᱟᱱᱟ᱾ ᱤᱥᱥᱚᱨᱮ ᱢᱮᱱᱫᱟ, ᱱᱚᱣᱟ ᱯᱟᱴ ᱮ ᱢᱮᱱᱫᱟ, ᱟᱢ ᱦᱚᱸ ᱟᱛᱢᱤᱠ ᱜᱩᱱ ᱠᱚ ᱚᱠᱟᱢ ᱧᱟᱢ ᱠᱟᱜ, ᱤᱥᱥᱚᱨ ᱥᱮᱱᱟᱜ ᱟᱛᱢᱤᱠ ᱜᱩᱱ ᱠᱚ ᱚᱠᱟᱢ ᱧᱟᱢ ᱠᱟᱜ, ᱩᱱᱠᱤᱱ ᱵᱷᱟᱹᱜᱤ ᱞᱚᱱ ᱵᱚᱱ ᱞᱮᱠᱟ ᱟᱢ ᱦᱩᱭᱩᱜ ᱢᱮ᱾ ᱡᱮᱢᱚᱱ ᱞᱮᱠᱷᱟ ᱡᱚᱠᱷᱟ ᱫᱤᱱ ᱚᱠᱟ ᱫᱚ ᱤᱥᱥᱚᱨ ᱥᱟᱢᱟᱝ ᱨᱮ ᱟᱢᱮᱢ ᱦᱟᱹᱡᱤᱨᱚᱜᱼᱟ, ᱮᱱ ᱦᱤᱞᱳᱜ ᱢᱚᱡᱽ ᱛᱮ ᱟᱢᱮᱢ ᱞᱟᱹᱭ ᱦᱟᱹᱴᱤᱧ ᱫᱟᱲᱮᱭᱟᱜᱼᱟ, ᱟᱢ ᱢᱚᱡᱽ ᱛᱮᱢ ᱮᱢ ᱫᱟᱲᱮᱭᱟᱜᱼᱟ ᱟᱨ ᱤᱥᱥᱚᱨ ᱥᱮᱫ ᱠᱷᱚᱱ ᱥᱟᱵᱟᱥᱤ ᱟᱢᱮᱢ ᱧᱟᱢ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱱᱚᱣᱟ ᱜᱮ ᱦᱩᱫᱤᱥ ᱦᱩᱭᱩᱜ ᱛᱟᱢᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱧ ᱢᱤᱱᱟᱹᱧᱟ, ᱟᱛᱢᱤᱠ ᱜᱩᱱ ᱠᱚ ᱚᱠᱟ ᱤᱥᱥᱚᱨ ᱥᱮᱫ ᱠᱷᱚᱱ ᱤᱧᱤᱧ ᱧᱟᱢ ᱠᱟᱜ, ᱟᱫᱚ ᱚᱱᱟ ᱠᱚᱫᱚ ᱪᱮᱫ ᱞᱮᱠᱟᱧ ᱞᱟᱲᱪᱟᱲ ᱫᱟ ᱥᱮ ᱵᱟᱝ, ᱱᱚᱣᱟ ᱠᱚ ᱵᱟᱵᱚᱛ ᱨᱮ ᱛᱮᱦᱮᱧ ᱟᱢ ᱦᱩᱫᱤᱥ ᱦᱩᱭᱩᱜ ᱛᱟᱢᱟ᱾ ᱪᱮᱫᱟᱜ ᱛᱮ ᱞᱮᱠᱷᱟ ᱡᱚᱠᱷᱟ ᱱᱚᱣᱟ ᱠᱚ ᱵᱟᱵᱚᱛ ᱨᱮ ᱤᱥᱥᱚᱨᱮ ᱦᱟᱛᱟᱣᱟ ᱟᱨ ᱟᱢ ᱮᱢᱚᱜ ᱜᱮ ᱦᱩᱭᱩᱜ ᱛᱟᱢᱟ᱾ ᱫᱮᱞᱟ ᱯᱩᱱᱟᱜ ᱵᱚᱱ ᱵᱟᱰᱟᱭᱟ᱾ ᱢᱟᱛᱷᱟᱭ ᱵᱷᱟᱹᱜᱤ ᱥᱚᱢᱵᱟᱫ 12 ᱦᱟᱹᱴᱤᱧ 36 ᱠᱟᱹᱞᱤ, ᱚᱸᱰᱮ ᱢᱮᱱᱫᱟ, ᱟᱨᱤᱧ ᱢᱮᱛᱟ ᱯᱮ ᱠᱟᱱᱟ, ᱢᱤᱢᱤᱫ ᱟᱹᱣᱲᱤ ᱠᱟᱛᱷᱟ ᱚᱠᱟ ᱦᱚᱲ ᱠᱚ ᱨᱚᱲᱟ, ᱵᱤᱪᱟᱹᱨ ᱫᱤᱱ ᱨᱮ ᱚᱱᱟ ᱨᱮᱭᱟᱜ ᱞᱮᱠᱷᱟ ᱡᱚᱠᱷᱟ ᱮᱢᱚᱜ ᱦᱩᱭᱩᱜ ᱛᱟᱠᱚᱣᱟ᱾ ᱢᱮᱱᱫᱟᱭ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱢᱟᱱᱣᱟ ᱢᱮᱱᱟᱜ ᱠᱚᱣᱟ, ᱢᱮᱱᱠᱷᱟᱡ ᱥᱮᱛᱟᱜ ᱛᱚᱨᱟ ᱵᱚᱱ ᱧᱟᱯᱟᱢ ᱠᱟᱱᱟ, ᱦᱟᱹᱱᱤ ᱛᱩᱞᱩᱡ ᱮᱢ ᱧᱟᱯᱟᱢ ᱠᱟᱱᱟ, ᱜᱷᱟᱨᱚᱸᱡᱽ ᱨᱮ ᱟᱵᱚ ᱵᱚᱱ ᱧᱟᱯᱟᱢ ᱠᱟᱱᱟ, ᱟᱫᱚ ᱪᱮᱫ ᱪᱚ ᱪᱮᱫ ᱵᱚᱱ ᱨᱚᱲ ᱮᱫᱟ᱾ ᱜᱟᱛᱮ ᱛᱩᱞᱩᱡ ᱮᱢ ᱧᱟᱯᱟᱢ ᱮᱱᱟ, ᱜᱟᱛᱮ ᱛᱩᱞᱩᱡ ᱟᱢ ᱪᱮᱫ ᱞᱮᱠᱟᱱᱟᱜ ᱠᱟᱛᱷᱟ ᱠᱚᱢ ᱨᱚᱲ ᱮᱫᱟ᱾ ᱟᱫᱚ ᱛᱮᱦᱮᱧᱟᱜ ᱱᱚᱣᱟ ᱫᱷᱟᱹᱨᱛᱤ ᱵᱟᱵᱚᱫ ᱨᱮᱵᱚᱱ ᱛᱷᱚᱲᱟ ᱜᱟᱱ ᱵᱚᱱ ᱛᱚᱨᱡᱚᱢᱟ ᱞᱮᱠᱷᱟᱡ, ᱧᱮᱞ ᱞᱮᱠᱷᱟᱡ ᱵᱚᱱ, ᱫᱷᱮᱭᱟᱱ ᱵᱚᱱ ᱤᱫᱤ ᱞᱮᱛᱟ ᱵᱚᱱ ᱠᱷᱟᱡ, ᱵᱟᱨ ᱦᱚᱲ, ᱵᱟᱨᱭᱟ ᱜᱟᱛᱮ ᱠᱤᱱ ᱧᱟᱯᱟᱢ ᱠᱟᱱᱟ ᱟᱨ ᱠᱤᱱ ᱧᱟᱯᱟᱢ ᱜᱚᱫ ᱮᱱᱟ ᱟᱨ ᱪᱮᱫ ᱪᱚ ᱞᱟᱸᱫᱟ ᱠᱟᱛᱮ ᱠᱤᱱ ᱨᱚᱲ ᱜᱚᱫ ᱠᱮᱫᱟ ᱟᱨ ᱪᱮᱫ ᱞᱮᱠᱟ ᱪᱚ ᱵᱟᱹᱲᱤᱡᱟᱜ ᱠᱟᱛᱷᱟ ᱠᱚ᱾ ᱟᱭᱢᱟ ᱴᱷᱮᱱ ᱛᱮᱦᱮᱧ ᱟᱹᱰᱤ ᱟᱭᱢᱟ ᱠᱚᱨᱮᱢ ᱟᱹᱨᱤ ᱵᱟᱸᱫᱮ ᱞᱮᱠᱷᱟᱡ ᱛᱮᱦᱮᱧ ᱧᱟᱯᱟᱢ ᱛᱚᱨᱟ ᱵᱟᱹᱲᱤᱡ ᱵᱟᱹᱲᱤᱡᱟᱜ ᱠᱚ ᱜᱟᱞᱢᱟᱨᱟᱣ ᱜᱚᱫᱚᱜ ᱠᱟᱱᱟ, ᱵᱟᱹᱲᱤᱡᱟᱜ ᱠᱚ ᱜᱟᱞᱢᱟᱨᱟᱣ ᱮᱫᱟ, ᱵᱟᱹᱲᱤᱡᱟᱜ ᱠᱚ ᱨᱚᱲ ᱜᱚᱫ ᱮᱫᱟ᱾ ᱟᱹᱰᱤ ᱟᱭᱢᱟ ᱦᱚᱲ ᱠᱚᱢ ᱟᱸᱡᱚᱢ ᱠᱚᱣᱟ ᱜᱟᱞᱢᱟᱨᱟᱣ ᱛᱟᱞᱟᱨᱮ ᱵᱟᱹᱲᱤᱡ ᱵᱟᱹᱲᱤᱡ ᱠᱟᱛᱷᱟᱭ ᱨᱚᱲᱟ, ᱟᱨ ᱚᱱᱟ ᱜᱟᱞᱢᱟᱨᱟᱣ ᱫᱚᱭ ᱜᱟᱞᱢᱟᱨᱟᱣ ᱛᱮᱜᱮᱭ ᱛᱟᱦᱮᱱᱟ, ᱵᱟᱹᱲᱤᱡ ᱵᱟᱹᱲᱤᱡ ᱠᱟᱛᱷᱟᱭ ᱨᱚᱲᱟ, ᱵᱟᱹᱲᱤᱡ, ᱚᱠᱟ ᱫᱚ ᱟᱢ ᱟᱨ ᱤᱧ ᱨᱚᱲ ᱵᱟᱝ ᱞᱮᱠ ᱠᱟᱱ, ᱚᱱᱠᱟ ᱟᱫᱚᱛ ᱢᱮᱱᱟᱜ ᱛᱟᱠᱚᱣᱟ᱾ ᱫᱷᱟᱹᱨᱛᱤ ᱨᱮ ᱚᱱᱠᱟᱱᱟᱜ ᱩᱱᱠᱩ ᱦᱮᱵᱤᱴ ᱵᱮᱱᱟᱣ ᱠᱟᱱᱟ, ᱟᱫᱚᱛ ᱵᱮᱱᱟᱣ ᱠᱟᱱ ᱛᱟᱠᱚᱣᱟ, ᱚᱱᱠᱟᱱᱟᱜ ᱥᱚᱵᱷᱟᱣ ᱨᱮᱠᱚ, ᱵᱟᱹᱲᱤᱡ ᱥᱚᱵᱷᱟᱣ ᱨᱮᱠᱚ ᱧᱩᱨᱩ ᱠᱟᱱᱟ ᱩᱱᱠᱩ᱾ ᱟᱫᱚ ᱩᱱᱠᱩ ᱫᱚ ᱚᱱᱟ ᱵᱟᱹᱲᱤᱡᱟᱜ ᱜᱮᱠᱚ ᱨᱚᱲᱟ ᱡᱚᱛᱚ ᱠᱟᱛᱷᱟ ᱨᱮ᱾ ᱟᱫᱚ ᱤᱥᱥᱚᱨ ᱱᱚᱣᱟ ᱯᱟᱴ ᱨᱮ ᱢᱮᱱᱫᱟ, ᱢᱮᱱᱫᱟᱭ, ᱛᱤᱱᱟᱹᱜ ᱦᱚᱲ ᱱᱚᱣᱟ ᱫᱷᱟᱹᱨᱛᱤ ᱨᱮᱠᱚ ᱨᱚᱲᱮᱫ ᱠᱟᱱ, ᱢᱤᱢᱤᱫ ᱵᱟᱹᱲᱤᱡ ᱠᱟᱛᱷᱟ ᱛᱤᱱᱟᱹᱜ ᱠᱚ ᱨᱚᱲᱮᱫ ᱠᱟᱱ, ᱤᱥᱥᱚᱨ ᱥᱟᱢᱟᱝ ᱨᱮ ᱚᱠᱟ ᱫᱚ ᱞᱮᱠᱢᱟᱱ ᱵᱟᱝ ᱠᱟᱱ, ᱚᱱᱟ ᱠᱟᱛᱷᱟ ᱠᱚ ᱞᱟᱹᱜᱤᱫ ᱤᱥᱥᱚᱨ ᱫᱚ ᱞᱮᱠᱷᱟ ᱡᱚᱠᱷᱟᱭ ᱦᱟᱛᱟᱣᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱫᱷᱮᱭᱟᱱ ᱤᱫᱤ ᱦᱩᱭᱩᱜ ᱛᱟᱢᱟ, ᱟᱢ ᱪᱮᱫ ᱞᱮᱠᱟ ᱚᱱᱟ ᱠᱚ ᱠᱟᱛᱷᱟᱢ ᱨᱚᱲ ᱮᱫᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱮᱛᱟᱜ ᱠᱷᱚᱱ ᱟᱹᱭᱩᱵ ᱦᱟᱹᱵᱤᱡ ᱟᱢᱟᱜ ᱡᱤᱵᱚᱱ ᱵᱷᱚᱨ ᱪᱮᱫ ᱠᱚ ᱠᱟᱛᱷᱟ ᱟᱢᱮᱢ ᱨᱚᱲ ᱮᱫᱟ, ᱚᱱᱟ ᱠᱚ ᱵᱟᱵᱚᱛ ᱨᱮ ᱞᱮᱠᱷᱟ ᱡᱚᱠᱷᱟ ᱮᱢᱟᱜ ᱦᱩᱭᱩᱜ ᱛᱟᱢᱟ᱾ ᱟᱫᱚ ᱛᱤᱦᱤᱧ ᱥᱚᱱᱛᱚᱨᱚᱜ ᱨᱮᱭᱟᱜ ᱚᱠᱛᱮ ᱟᱨ ᱥᱚᱢᱚᱭ ᱠᱟᱱᱟ᱾ ᱟᱢ ᱵᱷᱟᱹᱜᱤ ᱠᱟᱛᱷᱟ ᱠᱚ ᱚᱱᱟᱛᱮ ᱢᱟᱹᱥᱤ ᱡᱤᱭᱚᱱ ᱨᱮ ᱛᱟᱦᱮᱸ ᱠᱟᱛᱮ ᱨᱚᱲ ᱢᱮ᱾ ᱟᱢᱨᱮᱱ ᱜᱟᱛᱮ ᱠᱚ ᱛᱩᱞᱩᱡ, ᱟᱢᱨᱮᱱ ᱜᱚ ᱵᱟᱵᱟ ᱛᱩᱞᱩᱡ, ᱟᱢᱨᱮᱱ ᱵᱚᱭᱦᱟ ᱢᱤᱥᱨᱟ ᱠᱚ ᱛᱩᱞᱩᱡ, ᱟᱢᱨᱮᱱ ᱯᱮᱲᱟ ᱯᱩᱨᱦᱩ ᱠᱚ ᱛᱩᱞᱩᱡ, ᱟᱨ ᱛᱤᱱᱟᱹᱜ ᱦᱚᱲ ᱟᱢ ᱛᱩᱞᱩᱡ ᱠᱚ ᱧᱟᱯᱟᱢ ᱠᱟᱱ, ᱡᱚᱛᱚ ᱠᱚ ᱛᱩᱞᱩᱡ ᱢᱚᱡᱟᱜ ᱠᱟᱛᱷᱟ ᱨᱚᱲ ᱢᱮ, ᱡᱮᱢᱚᱱ ᱤᱥᱥᱚᱨ ᱥᱟᱢᱟᱝ ᱨᱮ ᱢᱚᱡᱽ ᱛᱮ ᱟᱢ ᱡᱚᱵᱟᱵ ᱮᱢ ᱮᱢ ᱫᱟᱲᱮᱭᱟᱜ᱾ ᱫᱮᱞᱟ ᱢᱩᱪᱟᱹᱫ ᱟᱨ ᱢᱚᱬᱮᱭᱟᱜ ᱠᱟᱛᱷᱟ ᱵᱚᱱ ᱟᱸᱡᱚᱢᱟ, ᱟᱨ ᱚᱱᱟ ᱫᱚᱵᱚᱱ ᱧᱟᱢ ᱠᱮᱭᱟ ᱯᱟᱹᱦᱤᱞ ᱛᱷᱮᱥᱟᱞᱳᱱᱤ 2 ᱦᱟᱹᱴᱤᱧ 4 ᱠᱟᱹᱞᱤ᱾ ᱚᱸᱰᱮᱭ ᱢᱮᱱᱫᱟ, ᱢᱮᱱᱠᱷᱟᱱ ᱵᱷᱟᱹᱜᱤ ᱥᱚᱢᱵᱟᱫ ᱡᱤᱢᱟᱹᱣᱟᱞᱮ ᱞᱟᱹᱜᱤᱫ ᱞᱮᱠ ᱦᱚᱲ ᱠᱟᱱᱟᱞᱮ, ᱮᱱᱛᱮ ᱤᱥᱥᱚᱨᱮ ᱟᱸᱜᱚᱪ ᱟᱠᱟᱫ ᱞᱮ ᱦᱚᱲ ᱞᱮᱠᱟ ᱜᱮᱞᱮ ᱨᱚᱲ ᱮᱫᱟ, ᱦᱚᱲ ᱠᱩᱥᱤ ᱚᱪᱚᱜ ᱠᱚ ᱠᱟᱱ ᱞᱮᱠᱟ ᱫᱚ ᱵᱟᱝ, ᱢᱮᱱᱠᱷᱟᱱ ᱤᱥᱥᱚᱨ ᱠᱩᱥᱤ ᱚᱪᱚᱜ ᱠᱟᱱ ᱠᱚ ᱞᱮᱠᱟ ᱜᱮ᱾ ᱚᱱᱮ ᱩᱱᱤ ᱟᱵᱚᱣᱟᱜ ᱚᱱᱛᱚᱨ ᱨᱮ ᱵᱤᱰᱟᱹᱣ ᱟᱴᱠᱟᱨᱮᱫ ᱠᱟᱱ ᱛᱟᱵᱚᱱ᱾ ᱢᱮᱱᱫᱟᱭ, ᱟᱵᱚ ᱪᱮᱫ ᱞᱮᱠᱟ ᱵᱚᱱ ᱵᱮᱵᱚᱦᱟᱨ ᱫᱟ? ᱦᱚᱲ ᱠᱚ ᱥᱟᱢᱟᱝ ᱨᱮ ᱦᱚᱲ ᱠᱚ ᱧᱮᱞ ᱠᱟᱛᱮ, ᱥᱮ ᱤᱥᱥᱚᱨ ᱪᱮᱫ ᱠᱚ ᱜᱩᱱ? ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱡᱟᱣᱜᱮ ᱠᱟᱹᱞᱤᱥᱤᱭᱟ ᱟᱢᱮᱢ ᱪᱟᱞᱟᱜ ᱠᱟᱱᱟ, ᱵᱷᱟᱹᱜᱤ ᱥᱚᱢᱵᱟᱫ ᱟᱸᱡᱚᱢᱮᱢ ᱪᱟᱞᱟᱜ ᱠᱟᱱᱟ, ᱡᱟᱦᱟᱸ ᱨᱮ ᱪᱟᱸᱜᱟᱭ ᱥᱚᱵᱷᱟ ᱦᱩᱭᱩᱜ ᱠᱟᱱᱟ, ᱡᱟᱦᱟᱸ ᱨᱮ ᱠᱟᱹᱞᱤᱥᱤᱭᱟᱹ ᱨᱮᱢ ᱪᱟᱞᱟᱜ ᱠᱟᱱᱟ, ᱠᱚᱭ ᱡᱚᱝ ᱢᱤᱴᱤᱝ ᱠᱚ ᱦᱩᱭᱩᱜ ᱠᱟᱱᱟ, ᱠᱚᱭ ᱡᱚᱝ ᱡᱷᱩᱸᱰ ᱨᱮᱵᱚᱱ ᱡᱟᱨᱣᱟᱜ ᱠᱟᱱᱟ, ᱚᱸᱰᱮ ᱤᱥᱥᱚᱨᱟᱜ ᱵᱷᱟᱹᱜᱤ ᱥᱚᱢᱵᱟᱫ ᱠᱚ ᱞᱟᱹᱭ ᱦᱟᱹᱴᱤᱧᱚᱜ ᱠᱟᱱᱟ᱾ ᱟᱫᱚ ᱚᱱᱟ ᱠᱚ ᱤᱥᱥᱚᱨᱮ ᱡᱤᱢᱟᱹᱣ ᱟᱠᱟᱫ ᱠᱚ, ᱤᱥᱥᱚᱨ ᱨᱮᱱ ᱜᱩᱛᱤ ᱠᱚ ᱚᱠᱟ ᱠᱚ ᱞᱟᱹᱭ ᱦᱟᱹᱴᱤᱧᱮᱫ ᱠᱟᱱ, ᱚᱱᱟ ᱠᱚ ᱛᱤᱦᱤᱧ ᱢᱮᱛᱟᱜ ᱢᱮ ᱟᱢ ᱞᱟᱹᱜᱤᱫ ᱠᱟᱱᱟ, ᱟᱨ ᱵᱚᱭᱦᱟ ᱢᱤᱥᱨᱟ ᱠᱚ ᱞᱟᱹᱜᱤᱫ ᱠᱟᱱᱟ᱾ ᱚᱱᱟ ᱠᱚ ᱠᱟᱛᱷᱟ ᱟᱢ ᱵᱷᱟᱹᱜᱤ ᱥᱚᱢᱵᱟᱫ ᱛᱤᱦᱤᱧ ᱪᱮᱫ ᱞᱮᱠᱟᱢ ᱟᱯᱱᱟᱨ ᱡᱚᱝ ᱠᱟᱱᱟ? ᱚᱱᱟ ᱵᱷᱟᱹᱜᱤ ᱥᱚᱢᱵᱟᱫ ᱟᱢᱟᱜ ᱢᱚᱱ ᱚᱱᱛᱚᱨ ᱨᱮᱭᱟᱜ ᱦᱟᱥᱟ ᱨᱮ ᱚᱱᱟ ᱫᱚ ᱡᱟᱱᱟᱢᱚᱜ ᱠᱟᱱᱟ ᱥᱮ ᱵᱟᱝ? ᱚᱱᱟ ᱫᱚᱢ ᱡᱟᱱᱟᱢ ᱦᱚᱪᱚᱭᱮᱫᱟ ᱥᱮ ᱵᱟᱝ? ᱚᱱᱟ ᱫᱚᱢ ᱡᱚᱛᱚᱱ ᱫᱟ ᱥᱮ ᱵᱟᱝ? ᱟᱨ ᱵᱟᱝᱠᱷᱟᱱ ᱢᱤᱫᱴᱤᱡ ᱠᱟᱹᱴᱤᱡ ᱢᱟᱪᱷᱟ ᱡᱟᱦᱟᱱ ᱯᱚᱦᱟ ᱦᱟᱥᱟ ᱨᱮᱢ ᱨᱚᱦᱚᱭᱟ ᱟᱨ ᱫᱟᱜ ᱮᱢ ᱫᱩᱞᱟ, ᱟᱹᱰᱤ ᱢᱚᱡᱽ ᱜᱮ ᱦᱩᱭ ᱜᱚᱫᱚᱜᱼᱟ, ᱦᱟᱹᱨᱭᱟᱹᱲ ᱜᱮ ᱨᱟᱠᱟᱵᱼᱟ᱾ ᱢᱮᱱᱠᱷᱟᱱ ᱥᱤᱛᱩᱝ ᱮ ᱧᱟᱢ ᱞᱮᱠᱷᱟᱡ, ᱥᱤᱛᱩᱝ ᱮ ᱧᱟᱢ ᱞᱮᱠᱷᱟᱡ, ᱞᱚᱞᱚᱭ ᱧᱟᱢ ᱞᱮᱠᱷᱟᱡ, ᱚᱱᱟ ᱫᱚ ᱵᱟᱹᱲᱤᱡᱚᱜᱼᱟ, ᱛᱚᱞᱢᱚᱡᱚᱜᱼᱟ ᱟᱨ ᱜᱚᱡᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱤᱥᱥᱚᱨ ᱥᱮᱱᱟᱜ ᱠᱟᱛᱷᱟ ᱠᱚᱵᱚᱱ ᱟᱸᱡᱚᱢ ᱫᱟ, ᱚᱱᱟ ᱵᱷᱟᱹᱜᱤ ᱥᱚᱢᱵᱟᱫ, ᱚᱱᱟ ᱥᱩᱥᱚᱢᱟᱪᱟᱨ ᱟᱢᱟᱜ ᱢᱚᱱ ᱚᱱᱛᱚᱨ ᱨᱮ ᱫᱚᱦᱚ ᱠᱟᱛᱮ ᱯᱨᱚᱵᱷᱩ ᱞᱟᱹᱜᱤᱫ ᱪᱮᱫ ᱞᱮᱠᱟᱢ ᱛᱟᱲᱟᱢ ᱫᱟ ᱟᱢ? ᱟᱫᱚ ᱚᱱᱟ ᱦᱩᱫᱤᱥ ᱦᱩᱭᱩᱜ ᱛᱟᱢᱟ᱾ ᱪᱮᱫᱟᱜ ᱛᱮ ᱱᱚᱣᱟ ᱤᱥᱥᱚᱨᱟᱜ ᱠᱟᱛᱷᱟ ᱟᱢ ᱪᱮᱫ ᱞᱮᱠᱟᱢ ᱟᱸᱡᱚᱢ ᱫᱟ, ᱪᱮᱫ ᱞᱮᱠᱟ ᱢᱚᱱ ᱚᱱᱛᱚᱨ ᱨᱮᱢ ᱫᱚᱦᱚᱭᱮᱫᱟ, ᱚᱱᱟ ᱵᱟᱵᱚᱛ ᱨᱮ ᱞᱮᱠᱷᱟ ᱡᱚᱠᱷᱟᱭ ᱦᱟᱛᱟᱣᱟ᱾ ᱱᱚᱣᱟ ᱠᱷᱟᱹᱴᱤ ᱜᱮ ᱵᱟᱲᱟᱭ ᱠᱟᱜ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱯᱟᱴ ᱨᱮ ᱟᱵᱚ ᱵᱚᱱ ᱟᱸᱡᱚᱢ ᱠᱮᱫᱟ ᱯᱟᱸᱪ ᱨᱚᱠᱚᱢᱟᱜ ᱜᱩᱱ ᱠᱚ, ᱯᱟᱸᱪ ᱨᱚᱠᱚᱢ ᱵᱟᱵᱚᱛ ᱨᱮ ᱦᱤᱥᱟᱹᱵ ᱠᱤᱛᱟᱹᱵ ᱤᱥᱥᱚᱨ ᱴᱷᱮᱡ ᱮᱢᱚᱜ ᱦᱩᱭᱩᱜᱼᱟ᱾ ᱯᱟᱹᱦᱤᱞᱟᱜ ᱫᱚᱵᱚᱱ ᱧᱟᱢ ᱠᱮᱫᱟ, ᱟᱹᱛ ᱟᱨ ᱚᱠᱛᱮ ᱚᱠᱟᱢ ᱧᱟᱢ ᱠᱟᱜ, ᱚᱱᱟ ᱫᱚ ᱤᱥᱥᱚᱨ ᱞᱟᱹᱜᱤᱫ ᱪᱮᱫ ᱞᱮᱠᱟᱢ ᱞᱟᱲᱪᱟᱲ ᱫᱟ, ᱚᱱᱟ ᱟᱹᱛ ᱟᱨ ᱚᱠᱛᱮ ᱵᱟᱵᱚᱛ ᱨᱮ ᱟᱢ ᱴᱷᱮᱱ ᱠᱷᱚᱡ ᱦᱤᱥᱟᱹᱵ ᱠᱤᱛᱟᱹᱵ ᱤᱥᱥᱚᱨᱮ ᱠᱷᱚᱡᱚᱜᱼᱟ᱾ ᱫᱚᱥᱟᱨᱟᱜ ᱮᱢ ᱵᱟᱰᱟᱭ ᱠᱮᱫᱟ, ᱟᱛᱢᱤᱠ ᱵᱷᱚᱨ ᱟᱨ ᱥᱟᱹᱦᱟᱹᱭ ᱤᱥᱥᱚᱨ ᱥᱮᱫ ᱠᱷᱚᱡ ᱚᱠᱟᱢ ᱧᱟᱢ ᱠᱟᱜ, ᱚᱱᱟ ᱫᱚ ᱪᱮᱫ ᱞᱮᱠᱟᱢ ᱞᱟᱲᱪᱟᱲ ᱫᱟ, ᱚᱱᱟ ᱵᱟᱵᱚᱛ ᱨᱮ ᱟᱢ ᱴᱷᱮᱡ ᱠᱷᱚᱡ ᱦᱤᱥᱟᱹᱵ ᱠᱤᱛᱟᱹᱵ ᱮ ᱦᱟᱛᱟᱣᱟ᱾ ᱛᱮᱥᱟᱨᱟᱜ ᱵᱚᱱ ᱵᱟᱰᱟᱭ ᱠᱮᱫᱟ, ᱵᱷᱟᱹᱜᱤ ᱥᱚᱢᱵᱟᱫ᱾ ᱵᱷᱟᱹᱜᱤ ᱥᱚᱢᱵᱟᱫ ᱛᱮᱦᱮᱧ ᱟᱢ ᱪᱮᱫ ᱞᱮᱠᱟᱢ ᱞᱟᱹᱭ ᱦᱟᱹᱴᱤᱧ ᱠᱚ ᱠᱟᱱᱟ, ᱚᱱᱟ ᱵᱟᱵᱚᱛ ᱨᱮ ᱟᱢ ᱦᱤᱥᱟᱹᱵ ᱠᱤᱛᱟᱹᱵ ᱮᱢᱚᱜ ᱦᱩᱭᱩᱜ ᱛᱟᱢᱟ᱾ ᱟᱨ ᱢᱩᱪᱟᱹᱫᱟᱜ ᱚᱠᱟ ᱫᱚᱵᱚᱱ ᱟᱸᱡᱚᱢ ᱠᱮᱫ, ᱤᱥᱥᱚᱨ ᱴᱷᱮᱱ ᱪᱮᱫ ᱞᱮᱠᱟ ᱟᱢ ᱵᱷᱟᱹᱜᱤ ᱜᱩᱱ ᱠᱚᱢ ᱫᱚᱦᱚᱭᱮᱫᱟ, ᱚᱱᱟ ᱵᱟᱵᱚᱛ ᱨᱮ ᱦᱤᱥᱟᱹᱵ ᱠᱤᱛᱟᱹᱵ ᱮ ᱦᱟᱛᱟᱣᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ, ᱱᱚᱣᱟ ᱠᱟᱛᱷᱟ ᱨᱮ ᱚᱠᱟ ᱠᱚ ᱞᱟᱹᱭ ᱦᱟᱹᱴᱤᱧᱮᱱ, ᱱᱚᱣᱟ ᱠᱚ ᱠᱟᱛᱷᱟ ᱵᱟᱵᱚᱛ ᱨᱮ ᱡᱩᱫᱤ ᱟᱢᱮᱢ ᱱᱤᱡᱚᱨ ᱜᱮ ᱠᱷᱟᱡ, ᱠᱚᱢᱡᱳᱨ ᱜᱮ ᱠᱷᱟᱡ ᱮᱢ, ᱛᱟᱭᱱᱚᱢ ᱜᱮ ᱠᱷᱟᱡ ᱮᱢ, ᱡᱩᱫᱤ ᱟᱢᱮᱢ ᱛᱟᱭᱱᱚᱢ ᱜᱮ ᱠᱷᱟᱡ, ᱛᱤᱦᱤᱧ ᱠᱷᱚᱡ ᱜᱮ ᱠᱩᱨᱩᱢᱩᱴᱩᱭ ᱢᱮ ᱱᱚᱣᱟ ᱨᱮ ᱥᱚᱱᱛᱚᱨᱚᱜ ᱞᱟᱹᱜᱤᱫ ᱟᱨ ᱡᱟᱢᱟᱲᱚᱜ ᱞᱟᱹᱜᱤᱫ, ᱡᱮᱢᱚᱱ ᱤᱥᱥᱚᱨ ᱥᱟᱢᱟᱝ ᱨᱮ, ᱤᱥᱥᱚᱨᱟᱜ ᱦᱚᱨ ᱨᱮ ᱡᱮᱢᱚᱱ ᱟᱢ ᱟᱹᱰᱤ ᱢᱚᱡᱽ ᱛᱮᱢ ᱛᱟᱲᱟᱢ ᱫᱟᱲᱮᱭᱟᱜ ᱟᱨ ᱤᱥᱥᱚᱨ ᱥᱟᱢᱟᱝ ᱨᱮ ᱥᱟᱵᱟᱥᱤᱭᱟᱱ ᱮᱢ ᱦᱩᱭᱩᱜ᱾ ᱟᱨ ᱩᱱᱤ ᱫᱚᱭ ᱵᱷᱚᱨᱟᱢ ᱟᱨᱮ ᱥᱟᱹᱦᱟᱹᱭᱟᱢ, ᱵᱟᱹᱲᱤᱡ ᱥᱮᱫ ᱡᱮᱢᱚᱱ ᱟᱞᱚᱭ ᱠᱩᱞ ᱜᱤᱰᱤ ᱠᱟᱢ, ᱟᱭᱟᱜ ᱵᱷᱚᱨ, ᱟᱭᱟᱜ ᱥᱟᱹᱦᱟᱹᱭ ᱟᱢᱮ ᱮᱢᱟᱣᱟᱢ᱾ ᱟᱫᱚ ᱥᱚᱱᱛᱚᱨᱚᱜ ᱢᱮ, ᱪᱮᱫᱟᱜ ᱛᱮ ᱤᱥᱥᱚᱨ ᱥᱟᱢᱟᱝ ᱨᱮ ᱮᱲᱮ ᱵᱟᱢ ᱨᱚᱲ ᱫᱟᱲᱮᱭᱟᱜᱼᱟ, ᱤᱥᱥᱚᱨ ᱥᱟᱢᱟᱝ ᱨᱮ ᱪᱟᱞᱵᱟᱹᱡᱤ ᱵᱟᱝ ᱪᱟᱞᱟᱜᱼᱟ᱾ ᱫᱷᱟᱹᱨᱛᱤ ᱨᱮᱱ ᱡᱟᱦᱟᱸᱭ ᱢᱟᱱᱣᱟ ᱴᱷᱮᱡ ᱦᱤᱥᱟᱹᱵ ᱠᱤᱛᱟᱹᱵ ᱡᱩᱫᱤ ᱮᱢᱚᱜ ᱦᱩᱭᱩᱜ ᱠᱷᱟᱡ, ᱩᱱᱤ ᱫᱚᱢ ᱮᱲᱮᱭᱮᱭᱟ, ᱩᱱᱤ ᱫᱚ ᱢᱤᱫ ᱜᱷᱟᱹᱲᱤ ᱛᱮ ᱪᱟᱯᱞᱩᱥᱤᱢ ᱠᱟᱹᱢᱤᱭᱟ, ᱩᱱᱤ ᱫᱚ ᱢᱤᱫ ᱜᱷᱟᱹᱲᱤ ᱛᱮᱢ ᱪᱷᱟᱠᱟᱣᱮᱭᱟ, ᱩᱱᱤ ᱫᱚ ᱢᱤᱫ ᱜᱷᱟᱹᱲᱤ ᱛᱮ ᱟᱢᱮ ᱫᱷᱳᱠᱟᱢ ᱮᱢ ᱫᱟᱲᱮᱣᱟᱭᱟ, ᱢᱮᱱᱠᱷᱟᱱ ᱤᱥᱥᱚᱨ ᱥᱟᱢᱟᱝ ᱨᱮ ᱚᱠᱟ ᱦᱤᱥᱟᱹᱵ ᱠᱤᱛᱟᱹᱵ ᱮᱢᱚᱜ ᱦᱩᱭᱩᱜ, ᱚᱸᱰᱮ ᱫᱚ ᱵᱟᱢ ᱮᱲᱮ ᱫᱟᱲᱮᱣᱟᱭᱟ᱾ ᱡᱚᱛᱚ ᱜᱮ ᱵᱚᱭᱦᱟ ᱢᱤᱥᱨᱟ, ᱥᱟᱹᱨᱤ ᱥᱟᱹᱨᱤᱭᱟᱜ ᱜᱮ ᱮᱢᱚᱜ ᱦᱩᱭᱩᱜ ᱛᱟᱢᱟ᱾ ᱡᱩᱫᱤ ᱛᱤᱦᱤᱧᱮᱢ ᱱᱚᱣᱟ ᱠᱚ ᱵᱟᱵᱚᱛ ᱨᱮ, ᱚᱠᱟ ᱛᱤᱦᱤᱧ ᱞᱟᱹᱭ ᱦᱟᱹᱴᱤᱧᱮᱱ, ᱱᱚᱣᱟ ᱠᱚ ᱵᱟᱵᱚᱛ ᱨᱮ ᱡᱩᱫᱤᱢ ᱠᱚᱢᱡᱳᱨ ᱜᱮ ᱠᱷᱟᱡ, ᱛᱚᱵᱮ ᱛᱤᱦᱤᱧ ᱠᱷᱚᱡ ᱜᱮ ᱥᱚᱱᱛᱚᱨᱚᱜ ᱢᱮ ᱟᱢ ᱦᱤᱥᱟᱹᱵ ᱠᱤᱛᱟᱹᱵ ᱮᱢᱚᱜ ᱞᱟᱹᱜᱤᱫ, ᱡᱮᱢᱚᱱ ᱢᱚᱡᱽ ᱦᱚᱨ ᱥᱮᱫ ᱛᱟᱲᱟᱢ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ ᱟᱨᱮ ᱫᱟᱭᱟᱣ ᱯᱮ ᱢᱟ᱾ ᱱᱚᱣᱟ ᱵᱷᱤᱰᱤᱭᱳ ᱟᱢ ᱡᱟᱦᱟᱸ ᱠᱷᱚᱡ ᱜᱮᱢ ᱧᱮᱞ ᱠᱟᱜᱼᱟ ᱱᱤᱛ ᱦᱟᱹᱵᱤᱡ, ᱟᱢ ᱡᱮᱢᱚᱱ ᱤᱥᱥᱚᱨ ᱵᱟᱵᱟ ᱜᱚᱲᱚ ᱟᱨᱮ ᱵᱷᱚᱨᱟᱢ ᱢᱟ, ᱟᱯᱮ ᱜᱷᱟᱨᱚᱸᱡᱽ ᱨᱮᱱ ᱡᱚᱛᱚ ᱦᱚᱲ ᱛᱩᱞᱩᱡ ᱤᱥᱥᱚᱨᱮ ᱛᱟᱦᱮᱱ᱾ ᱟᱨ ᱟᱯᱮ ᱪᱮᱫ ᱯᱮ ᱠᱟᱹᱢᱤᱭᱮᱫᱟ ᱛᱮᱦᱮᱧᱟᱜ ᱫᱤᱱ ᱨᱮ ᱟᱨ ᱦᱤᱡᱩᱜ ᱠᱟᱱ ᱫᱤᱱ ᱨᱮ ᱞᱟᱹᱜᱤᱫ ᱪᱮᱫ ᱠᱚ ᱯᱚᱱᱛᱷᱟ ᱯᱮ ᱵᱮᱱᱟᱣ ᱠᱟᱜᱼᱟ, ᱟᱯᱮ ᱛᱩᱞᱩᱡ ᱮ ᱛᱟᱦᱮᱱᱟ ᱟᱨ ᱤᱥᱥᱚᱨ ᱜᱚᱲᱚ ᱟᱨᱮ ᱵᱷᱚᱨ ᱯᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱡᱩᱫᱤ ᱢᱚᱡᱽ ᱮᱢ ᱵᱩᱡᱷᱟᱹᱣ ᱠᱟᱜ ᱠᱷᱟᱡ, ᱢᱟ ᱞᱟᱭᱤᱠ ᱢᱮ, ᱥᱮᱭᱟᱨ ᱢᱮ ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱯᱟᱥᱱᱟᱣ ᱨᱮᱱ ᱟᱢ ᱦᱚᱸ ᱵᱷᱟᱹᱜᱤᱫᱟᱨ ᱦᱩᱭᱩᱜ ᱢᱮ, ᱡᱮᱢᱚᱱ ᱩᱱᱤ ᱥᱮᱫ ᱠᱷᱚᱡ ᱵᱷᱚᱨ ᱟᱨ ᱥᱟᱹᱦᱟᱹᱭ ᱟᱨ ᱫᱟᱭᱟᱢ ᱧᱟᱢ᱾ ᱟᱨ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱠᱟᱛᱮ ᱟᱢ ᱦᱚᱸ ᱟᱢᱟᱜ ᱱᱮᱦᱚᱨ ᱠᱚᱭ ᱡᱚᱝ ᱮᱢ ᱫᱚᱦᱚ ᱫᱟᱲᱮᱭᱟᱜᱼᱟ ᱟᱨ ᱪᱮᱫ ᱞᱮᱠᱟ ᱡᱚᱲᱟᱜ ᱦᱩᱭᱩᱜᱼᱟ ᱚᱱᱟ ᱵᱟᱵᱚᱛ ᱨᱮ ᱟᱢ ᱯᱩᱨᱟᱹᱢ ᱵᱟᱰᱟᱭ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱵᱚ ᱤᱫᱤ ᱵᱚᱱ ᱞᱟᱹᱜᱤᱫ ᱟᱨ ᱢᱤᱫ ᱫᱚᱢ ᱦᱚᱭ ᱨᱤᱢᱤᱞ ᱨᱮ ᱦᱤᱡᱩᱜᱼᱟ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱵᱤᱥᱣᱟᱹᱥ ᱨᱮ ᱢᱚᱱ ᱚᱱᱛᱚᱨ ᱠᱚ ᱟᱹᱰᱤ ᱡᱟᱢᱟᱲ ᱫᱚᱦᱚᱭ ᱯᱮ᱾ ᱫᱷᱚᱨᱚᱢ ᱨᱮᱭᱟᱜ ᱦᱚᱨ ᱨᱮ ᱦᱟᱱᱛᱮ ᱱᱟᱛᱮ ᱟᱞᱚᱯᱮ ᱟᱹᱪᱩᱨᱚᱜ ᱛᱟᱵᱚᱱᱟ᱾ ᱡᱟᱢᱟᱲ ᱠᱟᱛᱮ ᱯᱨᱚᱵᱷᱩᱣᱟᱜ ᱦᱚᱨ ᱨᱮ ᱛᱟᱲᱟᱢ ᱨᱮᱭᱟᱜ ᱠᱩᱨᱩᱢᱩᱴᱩᱭ ᱛᱟᱵᱚᱱ ᱯᱮ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾